ᱪᱮᱫ ᱱᱟ? ᱟᱢ ᱢᱟᱲᱟᱝ ᱮᱢ ᱴᱷᱤᱠᱟᱹ ᱠᱟᱫᱮᱭᱟ ᱥᱮ ᱤᱧ ᱢᱟᱲᱟᱝ ᱴᱷᱤᱠᱟᱹ ᱠᱟᱫᱮᱭᱟ? ᱟᱢ ᱠᱟᱱᱟ, ᱤᱧ ᱢᱟᱲᱟᱝ ᱤᱧ ᱴᱷᱤᱠᱟᱹ ᱠᱟᱫᱮ ᱛᱟᱦᱮᱸᱫ᱾ ᱩᱱᱤ ᱫᱚ ᱤᱧᱤᱡ ᱠᱟᱱᱟᱭ᱾ ᱵᱟᱝ, ᱩᱱᱤ ᱫᱚ ᱤᱧᱤᱡ ᱠᱟᱱᱟᱭ᱾ ᱤᱧᱤᱡ ᱠᱟᱱᱟᱭ᱾ ᱤᱧ ᱢᱮᱛᱟᱢ ᱠᱟᱱᱟ ᱥᱮ, ᱩᱱᱤ ᱫᱚ ᱤᱧᱤᱡ ᱠᱟᱱᱟᱭ᱾ ᱧᱮᱞᱟᱢ, ᱴᱷᱮᱞᱟᱣ ᱦᱚᱪᱚ ᱫᱚᱧ ᱧᱮᱞᱟᱢ, ᱢᱟᱥᱮ, ᱚᱠᱟ ᱞᱮᱠᱟᱢ ᱴᱷᱮᱞᱟᱣ ᱠᱮᱫ? ᱧᱮᱞᱟᱢ, ᱧᱮᱞᱟᱢ᱾ ᱢᱟᱥᱮ᱾ ᱧᱮᱞᱟᱢ ᱥᱮ᱾ ᱟᱦᱟ, ᱤᱧ ᱢᱮᱛᱟᱢ ᱠᱟᱱᱟ᱾ ᱩᱱᱤ ᱫᱚ ᱤᱧᱤᱡ ᱦᱤᱨᱳ᱾ ᱵᱟᱝᱟ, ᱩᱱᱤ ᱫᱚ ᱤᱧᱤᱡ ᱦᱤᱨᱳ᱾ ᱟᱢ ᱢᱟᱲᱟᱝ ᱮ ᱧᱮᱞ ᱞᱮᱫ ᱢᱮᱭᱟ? ᱦᱳᱭ, ᱩᱱᱤ ᱫᱚ ᱤᱧ ᱢᱟᱲᱟᱝ ᱮ ᱧᱮᱞ ᱞᱮᱫᱤᱧ ᱛᱟᱦᱮᱸᱫ᱾ ᱮᱲᱮ ᱠᱟᱛᱷᱟ ᱟᱞᱚᱢ ᱞᱟᱹᱭᱟ᱾ ᱱᱟ, ᱟᱢᱤᱡ ᱦᱤᱨᱳ, ᱟᱢᱤᱡ ᱦᱤᱨᱳ ᱜᱮᱢ ᱞᱟᱹᱭᱮᱜᱼᱟ ᱥᱟᱨᱟ ᱜᱷᱟᱹᱲᱤᱡ᱾ ᱛᱚ ᱞᱟᱹᱭ ᱢᱮ ᱱᱟ, ᱛᱤᱥ ᱠᱚᱨᱮ ᱱᱟᱜ ᱵᱤᱱ ᱧᱮᱯᱮᱞ ᱞᱮᱱ ᱛᱟᱦᱮᱱᱟ? ᱟᱸᱡᱚᱢ ᱥᱟᱱᱟᱭᱮᱫ ᱢᱮᱭᱟ ᱛᱚ? ᱦᱳᱭ, ᱞᱟᱹᱭ ᱢᱮ᱾ ᱟᱸᱡᱚᱢ ᱢᱮ, ᱢᱤᱫ ᱥᱮᱨᱢᱟ ᱢᱟᱲᱟᱝ ᱨᱮ ᱵᱟᱨᱤᱯᱟᱫᱟ ᱵᱟᱡᱟᱨ ᱨᱤᱧ ᱧᱟᱯᱟᱢ ᱞᱮᱱᱟ, ᱵᱩᱡᱷᱟᱹᱣ ᱠᱮᱜᱼᱟᱢ? ᱩᱱ ᱦᱤᱞᱳᱜ ᱠᱷᱚᱱ ᱩᱱᱤ ᱫᱚ ᱤᱧᱤᱡ ᱦᱤᱨᱳ, ᱟᱢᱤᱡ ᱫᱚ ᱵᱟᱝ᱾ ᱤᱧᱤᱡ ᱫᱚ ᱵᱟᱝᱟ? ᱵᱟᱝᱟ᱾ ᱪᱮᱫ ᱞᱮᱠᱟᱨᱮ ᱤᱧᱤᱡ ᱫᱚ ᱵᱟᱭ ᱦᱩᱭ ᱞᱮᱱᱟ? ᱟᱢᱤᱡ ᱟᱹᱰᱤ ᱡᱳᱨᱮᱢ ᱞᱟᱹᱭᱮᱜᱼᱟ ᱵᱟᱥᱮ? ᱟᱢ ᱛᱤᱥ ᱠᱷᱚᱱ ᱧᱟᱯᱟᱢ ᱮᱱᱟ ᱞᱟᱹᱭ ᱛᱟᱢ ᱥᱮ? ᱮᱱᱟ ᱤᱧ ᱦᱚᱸ ᱢᱟᱱᱮ ᱢᱤᱫ ᱥᱮᱨᱢᱟ ᱢᱟᱲᱟᱝ ᱨᱮᱞᱤᱧ ᱧᱮᱯᱮᱞ ᱞᱮᱱ ᱛᱟᱦᱮᱸᱫ᱾ ᱟᱹᱞᱤᱧ ᱫᱚ ᱚᱠᱟ ᱨᱮᱞᱤᱧ ᱧᱮᱯᱮᱞ ᱞᱮᱱᱟ ᱵᱟᱲᱟᱭᱟᱢ? ᱫᱮᱵᱽᱥᱩᱨ ᱢᱮᱞᱟ ᱨᱮᱞᱤᱧ ᱧᱮᱯᱮᱞ ᱞᱮᱱ ᱛᱟᱦᱮᱸᱫ᱾ ᱮᱲᱮ ᱠᱟᱛᱷᱟ ᱟᱞᱚᱢ ᱞᱟᱹᱭᱟ, ᱵᱩᱡᱷᱟᱹᱣ ᱠᱮᱜᱼᱟᱢ? ᱮᱲᱮ ᱠᱟᱛᱷᱟᱧ ᱞᱟᱹᱭᱮᱜᱼᱟ? ᱥᱟᱹᱨᱤ ᱠᱟᱛᱷᱟᱧ ᱞᱟᱹᱭᱟᱢ ᱠᱟᱱᱟ᱾ ᱧᱮᱞᱟᱢ, ᱞᱤᱸᱵᱩᱫ ᱜᱚᱡ ᱢᱮᱭᱟ ᱞᱟᱝ᱾ ᱧᱮᱞᱟᱢ, ᱪᱷᱩᱨᱤ ᱞᱟᱝ ᱥᱟᱵᱟ ᱢᱮᱱᱠᱷᱟᱱ ᱱᱚᱰᱮ ᱜᱮᱢ ᱜᱩᱲᱫᱟᱹᱣ ᱩᱛᱟᱹᱨᱚᱜᱼᱟ᱾ ᱧᱮᱞᱟᱢ, ᱧᱮᱞᱟᱢ ᱥᱮ, ᱧᱮᱞᱟᱢ᱾ ᱤᱧᱤᱡ ᱥᱟᱞᱟᱜ ᱮᱢ ᱨᱚᱯᱚᱲᱟ, ᱤᱧᱤᱡ ᱥᱟᱞᱟᱜ ᱮᱢ ᱟᱫᱚ ᱱᱟ ᱵᱟᱹᱧ ᱨᱚᱯᱚᱲᱟ ᱥᱮ, ᱵᱟᱹᱧ ᱨᱚᱯᱚᱲᱟ ᱥᱮ, ᱤᱧᱤᱡ ᱠᱟᱱᱟ, ᱵᱩᱡᱷᱟᱹᱣ ᱠᱮᱜᱼᱟᱢ? ᱚᱱᱟᱛᱮ ᱟᱢᱮᱢ ᱨᱚᱯᱚᱲ ᱠᱟᱱᱟ᱾ ᱟᱞᱚᱢ ᱦᱩᱨᱤᱭᱟ, ᱵᱟᱢ ᱪᱚᱨᱚᱠᱟ ᱟᱢ ᱫᱚ᱾ ᱤᱧ ᱜᱮᱥᱮ ᱵᱟᱹᱧ ᱪᱚᱨᱚᱠᱟ, ᱟᱢ ᱦᱚᱸ ᱱᱟ ᱠᱚᱢ ᱜᱮᱢ ᱪᱚᱨᱚᱠᱟ ᱛᱚ᱾ ᱟᱢ ᱫᱚ ᱱᱟ ᱚᱠᱟ ᱠᱚᱨᱮ ᱟᱥᱮᱱ ᱟᱠᱟᱫ ᱢᱮᱭᱟ ᱱᱟ? ᱢᱟᱥᱮ ᱞᱟᱹᱭ ᱢᱮ ᱛᱚᱵᱮ, ᱚᱠᱟ ᱠᱚᱨᱮ ᱟᱥᱮᱱ ᱟᱠᱟᱫ ᱢᱮᱭᱟ? ᱡᱟᱦᱟᱸ ᱠᱚᱨᱮ ᱜᱮ ᱟᱥᱮᱱ ᱠᱤᱫᱤᱧ, ᱟᱸᱡᱚᱢ ᱥᱟᱱᱟᱭᱮᱫ ᱢᱮᱭᱟ ᱵᱟᱝ ᱟᱹᱰᱤ ᱟᱫᱚ ᱡᱳᱨ? ᱵᱟᱹᱧ ᱟᱸᱡᱚᱢᱟ ᱥᱮ ᱱᱟ, ᱢᱮᱱᱠᱷᱟᱱ ᱟᱢ ᱠᱷᱚᱱᱟᱜ ᱤᱧ ᱫᱚ ᱛᱤᱱᱟᱹᱜ ᱡᱟᱭᱜᱟᱭ ᱟᱥᱮᱱ ᱟᱠᱟᱫᱤᱧ ᱵᱟᱲᱟᱭᱟᱢ? ᱤᱧ ᱢᱟ ᱟᱢ ᱠᱷᱚᱱ ᱰᱚᱵᱚᱞ ᱥᱟᱛ ᱡᱟᱭᱜᱟᱭ ᱟᱥᱮᱱ ᱟᱠᱟᱫᱤᱧᱟ᱾ ᱤᱧ ᱢᱟ ᱵᱤᱭᱩᱴᱤ ᱯᱟᱨᱞᱟᱨ ᱨᱮ ᱤᱫᱤ ᱠᱟᱫᱤᱧᱟ, ᱥᱚᱡ ᱦᱚᱪᱚ ᱠᱟᱫᱤᱧᱟ, ᱥᱤᱱᱮᱢᱟ ᱠᱚᱞᱤᱧ ᱧᱮᱞ ᱟᱠᱟᱫᱼᱟ ᱟᱢ ᱞᱮᱠᱟ᱾ ᱦᱟᱺᱰᱤ᱾ ᱪᱮᱫ ᱞᱮᱠᱟᱢ ᱞᱟᱹᱭ ᱠᱮᱜᱼᱟ, ᱥᱤᱱᱮᱢᱟ ᱠᱚᱵᱤᱱ ᱧᱮᱞ ᱟᱠᱟᱫᱼᱟ? ᱟᱫᱚ ᱤᱧ ᱫᱚ ᱚᱱᱟ ᱵᱟᱹᱨᱯᱟᱫᱟ ᱵᱟᱡᱟᱨ ᱥᱚᱯᱤᱝ ᱦᱚᱪᱚ ᱠᱟᱹᱫᱤᱧ, ᱵᱟᱢ ᱧᱮᱞᱟ ᱚᱱᱟ ᱰᱨᱮᱥ ᱤᱧ ᱦᱚᱨᱚᱜ ᱠᱟᱜᱼᱟ, ᱚᱱᱟ ᱟᱡ ᱧᱩᱛᱩᱢ ᱛᱮᱭᱟᱜ, ᱢᱟᱱᱮ ᱟᱡ ᱜᱮᱭ ᱠᱤᱨᱤᱧ ᱠᱟᱣᱫᱤᱧᱟ᱾ ᱪᱷᱤ, ᱵᱮᱥ ᱵᱟᱭ ᱧᱮᱞᱚᱜ ᱠᱟᱱ ᱛᱟᱢᱟ᱾ ᱟᱞᱚᱢ ᱢᱮᱱ ᱠᱤᱧᱟ᱾ ᱮᱱᱟ ᱟᱡ ᱜᱚᱨᱚᱡᱽ ᱵᱟᱹᱱᱩᱜ ᱛᱮ ᱮᱢ ᱠᱟᱣᱫᱤᱧᱟ, ᱤᱱᱟᱹᱜᱮ ᱰᱷᱮᱨ ᱠᱟᱛᱷᱟ ᱫᱚ᱾ ᱟᱞᱚᱢ ᱦᱩᱨᱤᱭᱟ ᱡᱟᱹᱥᱛᱤ᱾ ᱟᱢ ᱦᱚᱸ ᱡᱟᱹᱥᱛᱤ ᱟᱞᱚᱢ ᱦᱩᱨᱤᱭᱟ, ᱵᱩᱡᱷᱟᱹᱣ ᱠᱮᱜᱼᱟᱢ? ᱪᱮᱴᱟᱜ ᱢᱮᱭᱟ ᱞᱟᱝ᱾ ᱪᱤᱠᱟᱹᱢ ᱪᱮᱴᱟᱹᱧᱟ? ᱟᱢ ᱫᱚ ᱪᱤᱠᱟᱹ ᱞᱟᱝ ᱵᱟᱹᱜᱤᱭᱟᱢᱟ? ᱵᱟᱝ᱾ ᱟᱹᱰᱤ ᱡᱳᱨᱮᱢ ᱯᱷᱩᱴᱟᱹᱱᱤᱜᱼᱟ ᱵᱟᱥᱮ? ᱵᱟᱹᱧ ᱯᱷᱩᱴᱟᱹᱱᱤ ᱥᱮ ᱱᱟ ᱫᱚ᱾ ᱧᱮᱞᱟᱢ, ᱢᱤᱫ ᱪᱮᱴᱟᱜ ᱞᱟᱝ ᱞᱟᱜᱟᱣ ᱟᱢᱟ᱾ ᱪᱮᱫ ᱮᱢ ᱞᱟᱹᱭ ᱠᱮᱜᱼᱟ? ᱪᱮᱴᱟᱹᱧᱟᱢ? ᱢᱟᱥᱮ ᱪᱮᱫ ᱞᱮᱠᱟᱢ ᱪᱮᱴᱟᱹᱧ ᱠᱟᱱᱟ? ᱟᱢ ᱢᱟᱹᱭᱡᱩ ᱫᱚ ᱧᱮᱞᱟᱢ᱾ ᱟᱢ ᱫᱚ, ᱟᱢ ᱫᱚ, ᱟᱢ ᱫᱚ ᱧᱮᱞᱟᱢ᱾ ᱧᱮᱞᱟᱢ ᱥᱮ? ᱟᱢ ᱫᱚ ᱛᱮᱦᱮᱧ ᱫᱚᱞᱟᱝ ᱪᱟᱵᱟ ᱢᱮᱭᱟ᱾ ᱪᱮᱫ ᱞᱮᱠᱟᱢ ᱪᱟᱵᱟᱧᱟ ᱢᱟᱥᱮ? ᱜᱚᱡ ᱢᱮᱭᱟ ᱞᱟᱝ ᱟᱢ ᱢᱟᱹᱭᱡᱩ ᱫᱚ᱾ ᱟᱢ ᱪᱮᱫ ᱞᱟᱹᱭᱟ? ᱟᱲᱟᱜ ᱤᱧ ᱢᱮ ᱞᱚᱜᱚᱱ᱾ ᱟᱲᱟᱜ ᱤᱧ ᱠᱟᱱᱟᱢ ᱥᱮ ᱵᱟᱝᱠᱷᱟᱱ ᱞᱟᱝ ᱜᱚᱡ ᱩᱛᱟᱹᱨ ᱢᱮᱭᱟ ᱛᱮᱦᱮᱧ ᱫᱚ᱾ ᱛᱤᱸᱜᱩ ᱢᱮ, ᱛᱤᱸᱜᱩ ᱢᱮ, ᱛᱤᱸᱜᱩ ᱢᱮ, ᱛᱤᱸᱜᱩ ᱢᱮ᱾ ᱮ, ᱨᱩᱜᱷᱩ᱾ ᱭᱟ, ᱩᱱᱠᱤᱱ ᱮᱢ ᱧᱮᱞ ᱧᱟᱢᱮᱫ ᱠᱤᱱᱟ? ᱭᱟ, ᱦᱳᱭ, ᱧᱮᱞ ᱫᱚᱧ ᱧᱮᱞ ᱧᱟᱢᱮᱫ ᱠᱤᱱᱟ, ᱵᱟᱨᱭᱟ ᱠᱩᱲᱤ ᱦᱚᱯᱚᱱ ᱠᱤᱱ ᱛᱟᱯᱟᱢ ᱠᱟᱱᱟ, ᱦᱳᱭ᱾ ᱛᱟᱯᱟᱢ ᱠᱟᱱᱟ ᱠᱤᱱ, ᱦᱳᱭ, ᱵᱟᱥᱮ? ᱦᱳᱭ, ᱦᱳᱭ᱾ ᱟᱢ ᱴᱷᱤᱠᱟᱹ ᱠᱟᱜ ᱠᱤᱱᱟ ᱩᱱᱠᱤᱱ? ᱭᱟ, ᱩᱱᱟᱹᱜ ᱥᱟᱺᱜᱤᱧ ᱠᱷᱚᱱ ᱵᱟᱹᱧ ᱴᱷᱤᱠᱟᱹ ᱫᱟᱲᱮᱭᱟᱠᱤᱱ ᱠᱟᱱᱟ᱾ ᱵᱟᱢ ᱴᱷᱤᱠᱟᱹ ᱫᱟᱲᱮᱭᱟᱠᱤᱱ ᱠᱟᱱᱟ? ᱭᱟ, ᱩᱱᱠᱤᱱ ᱚᱠᱚᱭ ᱠᱟᱱᱟ? ᱤᱧ ᱫᱚᱧ ᱧᱮᱞ ᱴᱷᱤᱠᱟᱹᱭᱮᱫ ᱠᱤᱱᱟ᱾ ᱭᱟ, ᱚᱠᱚᱭ ᱠᱟᱱᱟ ᱠᱤᱱ? ᱞᱟᱹᱭ ᱢᱮᱥᱮ᱾ ᱭᱟ, ᱩᱱᱠᱤᱱ ᱫᱚ ᱩᱱᱠᱤᱱ ᱥᱟᱸᱜᱟᱛ ᱠᱩᱲᱤ ᱛᱟᱹᱠᱤᱱ᱾ ᱭᱟ, ᱭᱟ, ᱫᱩ ᱛᱚᱵᱮ ᱪᱟᱞᱟᱜ ᱛᱟᱞᱟᱝ ᱢᱮ, ᱪᱮᱫ ᱡᱩᱫᱤ ᱩᱱᱠᱤᱱ ᱤᱧ ᱴᱷᱤᱠᱟᱹᱭᱟ, ᱤᱧ ᱵᱤᱥᱚᱭ ᱜᱮ ᱯᱟᱞᱮ ᱠᱤᱱ ᱛᱟᱯᱟᱢ ᱠᱟᱱᱟ᱾ ᱭᱟ᱾ ᱯᱟᱞᱮ ᱠᱤᱱ ᱵᱟᱲᱟᱭ ᱠᱮᱜᱼᱟ᱾ ᱭᱟ, ᱡᱟᱦᱟᱱ ᱵᱤᱥᱚᱭ ᱜᱮᱠᱤᱱ ᱠᱷᱟᱹᱯᱟᱹᱨᱤᱭᱟᱹ ᱮᱱ, ᱚᱱᱟ ᱤᱧ ᱡᱩᱫᱤ ᱵᱟᱹᱧ ᱥᱮᱴᱮᱨᱚᱜᱼᱟ, ᱫᱟᱜ ᱥᱩᱨ ᱨᱮᱠᱤᱱ ᱛᱟᱯᱟᱢ ᱠᱟᱱᱟ, ᱤᱧ ᱜᱚᱡ ᱱᱟ ᱯᱚᱲᱚᱜᱼᱟ ᱵᱟᱥᱮ? ᱟᱫᱚ? ᱦᱟᱯᱮ, ᱦᱟᱯᱮ, ᱟᱢ ᱱᱚᱰᱮ ᱛᱟᱦᱮᱸ ᱠᱚᱜ ᱛᱟᱢ, ᱦᱮᱸ? ᱦᱮᱸ᱾ ᱠᱮᱴᱮᱡ ᱧᱚᱜ ᱥᱟᱵ ᱢᱮ᱾ ᱦᱳᱭ, ᱦᱳᱭ᱾ ᱜᱟᱹᱰᱤ ᱠᱮᱴᱮᱡ ᱧᱚᱜ ᱥᱟᱵ ᱢᱮ᱾ ᱦᱳᱭ, ᱥᱟᱵ ᱠᱟᱜ ᱟᱹᱧ᱾ ᱦᱳᱭ, ᱥᱟᱵ ᱠᱟᱜ ᱟᱹᱧ᱾ ᱫᱚᱦᱚᱭ ᱢᱮ᱾ ᱫᱚ ᱞᱚᱜᱚᱱ ᱪᱟᱞᱟᱜ ᱢᱮ᱾ ᱦᱟᱯᱮ, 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 ᱟᱸᱡᱚᱢ ᱵᱤᱱ, ᱟᱸᱡᱚᱢ ᱵᱤᱱ, ᱠᱟᱛᱷᱟ ᱟᱸᱡᱚᱢ ᱵᱤᱱ, ᱛᱷᱤᱨᱩᱜ ᱵᱤᱱ, ᱪᱮᱫ ᱪᱤᱠᱟᱹ ᱟᱠᱟᱱᱟ? ᱮ ᱠᱚᱝᱠᱟ, ᱟᱢᱮᱢ ᱦᱮᱡ ᱮᱱᱟ, ᱟᱹᱰᱤ ᱵᱷᱟᱹᱜᱤᱭᱮᱱᱟ ᱜᱚ, ᱵᱟᱝᱠᱷᱟᱱ ᱛᱮᱦᱮᱧ ᱫᱚ ᱱᱤᱛᱚᱜ ᱯᱩᱨᱟᱹᱧ ᱞᱤᱸᱵᱩᱫ ᱜᱚᱡ ᱩᱛᱟᱹᱨ ᱠᱮᱭᱟ᱾ ᱦᱟᱯᱮ ᱥᱮ, ᱤᱧᱟᱹᱜ ᱠᱟᱛᱷᱟ ᱟᱸᱡᱚᱢ ᱵᱤᱱ, ᱪᱤᱠᱟᱹᱜ ᱠᱟᱱᱟ ᱵᱤᱱ ᱞᱟᱹᱭ ᱵᱤᱱ? ᱵᱮᱯᱟᱨ ᱴᱟ ᱪᱮᱫ? ᱦᱚᱸ᱾ ᱟᱞᱟᱝ ᱛᱤᱱᱟᱹᱝ ᱫᱤᱱ ᱠᱷᱚᱱ ᱞᱟᱝ ᱫᱩᱞᱟᱹᱲ ᱟᱠᱟᱜᱼᱟ᱾ ᱦᱚᱸ᱾ ᱵᱟᱥᱮ, ᱦᱳᱭ, ᱦᱳᱭ᱾ ᱩᱱᱤ ᱢᱟ ᱧᱮᱞ ᱢᱮᱥᱮ, ᱟᱞᱟᱝᱟᱜ ᱛᱟᱞᱟ ᱨᱮ ᱵᱚᱞᱚᱱ ᱠᱟᱱᱟᱭ᱾ ᱟᱪᱪᱷᱟ᱾ ᱮ ᱜᱚ, ᱟᱢ ᱢᱟᱥᱮ ᱞᱟᱹᱭ ᱢᱮ᱾ ᱦᱚᱸ᱾ ᱦᱟᱯᱮ, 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 ᱤᱧᱟᱹᱜ ᱠᱟᱛᱷᱟ ᱟᱸᱡᱚᱢ ᱵᱤᱱ᱾ ᱵᱟᱝᱟ᱾ ᱢᱟᱱᱮ, ᱪᱮᱫ ᱪᱤᱠᱟᱹ ᱟᱠᱟᱱᱟ, ᱤᱧ ᱵᱩᱡᱷᱟᱹᱣᱟᱹᱧ ᱵᱤᱱ᱾ ᱵᱟᱝᱟ, ᱤᱧ ᱪᱮᱫ ᱤᱧ ᱞᱟᱹᱭᱟᱢ ᱠᱟᱱᱟ, ᱟᱸᱡᱚᱢ ᱢᱮ᱾ ᱦᱚᱸ, ᱦᱚᱸ᱾ ᱟᱞᱟᱝ ᱛᱤᱱᱟᱹᱜ ᱫᱤᱱ ᱞᱟᱝ ᱫᱩᱞᱟᱹᱲ ᱠᱟᱜᱼᱟ, ᱢᱟᱥᱮ ᱞᱟᱹᱭ ᱢᱮ᱾ ᱫᱩᱞᱟᱹᱲ ᱠᱟᱜᱼᱟ ᱞᱟᱝ, ᱚᱱᱟ ᱤᱧᱟᱹᱜ ᱠᱟᱛᱷᱟ ᱟᱸᱡᱚᱢ ᱵᱤᱱ᱾ ᱵᱟᱝᱟ ᱜᱚ᱾ ᱤᱧᱟᱹᱜ ᱠᱟᱛᱷᱟ ᱟᱸᱡᱚᱢ ᱵᱤᱱ᱾ ᱦᱟᱯᱮ, ᱦᱟᱯᱮ, ᱟᱞᱚ ᱵᱤᱱ ᱛᱟᱯᱟᱢᱟ ᱥᱮ, ᱦᱟᱯᱮ᱾ ᱡᱟᱦᱟᱸᱭ ᱤᱧ ᱡᱮ ᱯᱚᱨᱤᱵᱟᱨ ᱫᱚ ᱵᱟᱝ ᱠᱟᱹᱱᱟᱹᱧ, ᱤᱧ ᱪᱤᱞᱤ ᱟᱹᱲᱩ ᱠᱟᱹᱱᱟᱹᱧ, ᱛᱟᱞᱟ ᱨᱮᱵᱤᱱ ᱜᱮᱫᱤᱧᱟ? ᱪᱚᱞᱚ, ᱵᱟᱞᱟᱝ ᱪᱟᱞᱟᱜᱼᱟ ᱱᱚᱰᱮ ᱠᱷᱚᱱ᱾ ᱦᱟᱯᱮ, ᱦᱟᱯᱮ, ᱚᱱᱛᱮ ᱫᱚ ᱫᱟᱜ ᱦᱮᱱᱟᱜᱼᱟ, ᱪᱟᱞᱟᱣ ᱵᱟᱝ ᱜᱟᱱᱚᱜᱼᱟ᱾ ᱱᱚᱛᱮ ᱜᱮ ᱦᱟᱸᱜ ᱵᱚᱱ ᱪᱟᱞᱟᱜᱼᱟ᱾ ᱵᱟᱝ, ᱵᱟᱝ, ᱟᱞᱟᱝ ᱞᱟᱝ ᱪᱟᱞᱟᱜᱼᱟ, ᱱᱚᱛᱮ ᱠᱟᱛᱷᱟ ᱟᱸᱡᱚᱢ ᱢᱮ᱾ ᱵᱟᱱᱟ ᱦᱚᱲᱤᱧ ᱱᱚᱰᱮ ᱞᱤᱸᱵᱩ ᱜᱚᱡ ᱠᱟᱛᱮ ᱤᱧ ᱱᱚᱰᱮᱧ ᱛᱚᱯᱟ ᱦᱚᱴᱚ ᱠᱟᱹᱵᱤᱱᱟ ᱦᱟᱸᱜ᱾ ᱤᱧ ᱫᱚ ᱟᱹᱰᱤ ᱵᱷᱤᱞᱤᱭᱟᱱ ᱦᱚᱲ ᱠᱟᱹᱱᱟᱹᱧ, ᱵᱟᱹᱵᱤᱱ ᱵᱟᱲᱟᱭᱟ᱾ ᱤᱧᱟᱹᱜ ᱠᱟᱛᱷᱟ ᱟᱸᱡᱚᱢ ᱵᱤᱱ᱾ ᱟᱢ ᱥᱟᱞᱟᱜ ᱚᱱᱮ ᱛᱤᱥ ᱭᱟ ᱚᱠᱟᱨᱮ ᱫᱮᱵᱽᱥᱩᱲ ᱢᱮᱞᱟ ᱨᱤᱧ ᱨᱚᱯᱚᱲ ᱞᱮᱱᱟ ᱞᱟᱝ ᱥᱮ? ᱦᱮᱸ? ᱵᱟᱝᱟ ᱜᱚ, ᱤᱧ ᱥᱟᱞᱟᱜ᱾ ᱦᱳᱭ, ᱟᱢ ᱥᱟᱞᱟᱜ ᱫᱚ ᱫᱮᱵᱽᱥᱩᱲ ᱨᱮᱫᱚ ᱵᱟᱝᱟ᱾ ᱵᱟᱝᱟ, ᱵᱟᱡᱟᱨ ᱨᱮᱞᱟᱝ ᱧᱟᱯᱟᱢ ᱞᱮᱱᱟ, ᱩᱱᱤ ᱫᱚ ᱮᱲᱮ ᱠᱟᱛᱷᱟᱭ ᱞᱟᱹᱭ᱾ ᱟᱢ ᱥᱟᱞᱟᱜ ᱫᱚ ᱵᱟᱹᱨᱯᱟᱫᱟ ᱨᱮ ᱪᱮᱫ ᱪᱚᱝ? ᱦᱳᱭ᱾ ᱢᱤᱢᱤᱫ ᱫᱷᱟᱣ ᱵᱚᱱ ᱨᱚᱯᱚᱲ ᱞᱮᱱᱟ ᱥᱮ ᱛᱤᱱᱟᱹᱜ ᱫᱷᱟᱣ ᱠᱟᱛᱮ? ᱵᱟᱝᱟ, ᱤᱧ ᱥᱟᱞᱟᱜ ᱫᱚ ᱯᱮ ᱫᱷᱟᱣ ᱮᱢ ᱨᱚᱯᱚᱲ ᱠᱟᱱᱟ᱾ ᱯᱮ ᱫᱷᱟᱣ᱾ ᱥᱟᱹᱜᱟᱹᱭ ᱛᱮᱫᱚ ᱦᱟᱸᱜ ᱟᱵᱚ ᱫᱚ ᱥᱟᱸᱜᱟᱛᱮᱭᱟ ᱵᱚᱱ ᱦᱩᱭᱩᱜᱼᱟ, ᱵᱩᱡᱷᱟᱹᱣ ᱥᱮ? ᱟᱫᱚ ᱥᱟᱸᱜᱟᱛ ᱦᱤᱥᱟᱹᱵ ᱛᱮ ᱟᱫᱚ ᱚᱱᱠᱟ ᱢᱟ ᱦᱟᱸᱜ ᱵᱚᱱ ᱨᱚᱯᱚᱲ ᱠᱟᱱ ᱜᱮ᱾ ᱟᱫᱚ ᱟᱢ ᱥᱟᱞᱟᱜ ᱤᱧ ᱨᱚᱯᱚᱲ ᱠᱟᱱ, ᱩᱱᱤ ᱥᱟᱞᱟᱜ ᱦᱚᱸ ᱵᱟᱹᱧ ᱨᱚᱯᱚᱲ ᱛᱮ, ᱟᱢ ᱦᱚᱸ ᱥᱟᱸᱜᱟᱛ ᱜᱮ, ᱟᱢ ᱥᱟᱞᱟᱜ ᱦᱚᱸᱧ ᱨᱚᱯᱚᱲ ᱠᱟᱱᱟ, ᱟᱢ ᱥᱟᱞᱟᱜ ᱦᱚᱸᱧ ᱨᱚᱯᱚᱲ ᱠᱟᱱᱟ᱾ ᱟᱫᱚ ᱟᱹᱵᱤᱱ ᱫᱚ ᱪᱮᱫ ᱠᱷᱟᱹᱛᱤᱨ ᱵᱤᱱ ᱛᱟᱯᱟᱢ ᱠᱟᱱᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱷᱟᱹᱛᱤᱨ ᱞᱤᱧ ᱛᱟᱯᱟᱢ ᱟᱵᱚ ᱢᱟ ᱟᱵᱚᱣᱟᱜ ᱠᱟᱛᱷᱟ ᱢᱟ ᱨᱚᱯᱚᱲ ᱵᱷᱤᱛᱤᱨ ᱨᱮ ᱛᱟᱦᱮᱸ ᱠᱟᱱᱟ, ᱛᱟᱯᱟᱢ ᱫᱷᱟᱹᱵᱤᱡ ᱢᱟ ᱵᱟᱝ ᱪᱟᱞᱟᱣ ᱟᱠᱟᱱᱟ᱾ ᱠᱩᱠᱢᱩ ᱠᱚᱛᱮ ᱵᱤᱱ ᱧᱮᱞ ᱧᱟᱢ ᱠᱤᱫᱤᱧᱟ ᱥᱮ ᱪᱮᱫ? ᱠᱩᱠᱢᱩ ᱠᱚᱛᱮ ᱫᱚ ᱵᱟᱝᱟ᱾ ᱟᱫᱚ? ᱤᱧ ᱫᱚᱧ ᱵᱟᱲᱟᱭᱟ ᱟᱢ ᱫᱚ ᱤᱧᱤᱡ ᱠᱟᱱᱟᱢ, ᱵᱟᱥ, ᱪᱟᱵᱟᱭᱮᱱᱟ᱾ ᱚᱱᱟᱢ ᱵᱟᱲᱟᱭᱟ? ᱦᱚᱸ᱾ ᱟᱢ ᱪᱮᱫ ᱮᱢ ᱤᱧ ᱫᱚᱧ ᱵᱟᱲᱟᱭᱟ ᱟᱢ ᱫᱚ ᱤᱧᱤᱡ ᱠᱟᱱᱟᱢ᱾ ᱚᱱᱠᱟ ᱠᱟᱛᱷᱟ᱾ ᱪᱷᱩᱨᱤ ᱵᱤᱱ ᱟᱹᱜᱩ ᱠᱟᱜᱼᱟ? ᱠᱩᱠᱢᱩ ᱛᱮ ᱯᱟᱨᱟ I love you ᱞᱟᱹᱭ ᱠᱟᱣᱫᱤᱧᱟ ᱤᱧ᱾ ᱠᱩᱠᱢᱩ ᱛᱤᱧ ᱞᱟᱹᱭᱟᱫ ᱢᱮ ᱛᱟᱦᱮᱸᱫ, ᱟᱪᱪᱷᱟ᱾ ᱟᱢ ᱫᱚ? ᱠᱩᱠᱢᱩ ᱛᱮ ᱢᱮᱱ ᱠᱮᱫᱟ, ᱤᱧ ᱯᱟᱨᱟ ᱦᱟᱱᱮ ᱦᱟᱱᱮ ᱫᱮᱵᱥᱩᱨ ᱵᱟᱢ ᱢᱮᱛᱟᱫᱤᱧᱟ I love you? ᱦᱳᱭ, ᱟᱢ ᱦᱚᱧ ᱞᱟᱹᱭᱟᱫ ᱢᱮ ᱛᱟᱦᱮᱸᱫ, ᱟᱢ ᱦᱚᱸ ᱠᱩᱠᱢᱩ ᱛᱮ ᱪᱮ? ᱦᱳᱭ᱾ ᱟᱪᱪᱷᱟ, ᱪᱷᱩᱨᱤ ᱵᱤᱱ ᱟᱹᱜᱩ ᱠᱟᱜᱼᱟ? ᱪᱷᱩᱨᱤ? ᱟᱫᱚ ᱱᱚᱝᱠᱟ ᱛᱟᱞᱟ ᱛᱟᱞᱟ ᱛᱮᱵᱤᱱ, ᱢᱟᱱᱮ ᱵᱤᱱ ᱪᱤᱨᱟᱹ ᱠᱤᱧᱟ? ᱪᱮᱫᱟᱜ? ᱟᱫᱚ ᱟᱢ ᱟᱫᱷᱟᱢ ᱤᱫᱤ ᱠᱤᱧᱟ, ᱱᱩᱭ ᱟᱫᱷᱟ᱾ ᱵᱟᱝᱟ, ᱤᱧ ᱫᱚ ᱜᱚᱴᱟᱞ ᱜᱚᱴᱟᱞ ᱜᱤᱧ ᱦᱟᱛᱟᱭᱟ᱾ ᱜᱚᱴᱟᱞ ᱜᱚᱴᱟᱞ᱾ ᱤᱧ ᱜᱚᱴᱟᱞ ᱫᱚ᱾ ᱦᱟᱯᱮ, ᱢᱤᱫᱴᱟᱝ ᱵᱚᱱ ᱠᱟᱹᱢᱤᱭᱟ᱾ ᱟᱹᱰᱤ ᱴᱮᱱᱥᱚᱱ ᱨᱮ ᱢᱮᱱᱟᱜ ᱞᱤᱧᱟ ᱥᱮ᱾ ᱟᱹᱵᱤᱱ ᱱᱚᱣᱟ ᱜᱟᱹᱰᱭᱟᱹ ᱜᱷᱟᱴ ᱫᱚ ᱪᱮᱫ ᱠᱷᱟᱹᱛᱤᱨ ᱵᱤᱱ ᱦᱮᱡ ᱞᱮᱱᱟ? ᱵᱟᱹᱴᱤ ᱜᱟᱥᱟᱣ? ᱵᱟᱝ, ᱤᱧ ᱫᱚ ᱛᱩᱯᱩᱱᱤᱧ ᱦᱮᱡ ᱞᱮᱱᱟ᱾ ᱛᱩᱯᱩᱱᱮᱢ ᱦᱮᱡ ᱞᱮᱱᱟ᱾ ᱟᱨ ᱟᱢ ᱫᱚ? ᱤᱧ ᱫᱚ ᱢᱮᱫᱦᱟ ᱦᱩᱛᱩᱢ᱾ ᱚ ᱦᱚᱸ, ᱚᱱᱠᱟ ᱦᱮᱡ ᱠᱟᱛᱮ ᱱᱟᱰᱮ ᱫᱷᱚᱸᱫᱟ ᱵᱤᱱ ᱪᱟᱹᱞᱩ ᱠᱟᱜᱼᱟ, ᱛᱟᱯᱟᱢ ᱠᱟᱱᱟ ᱵᱤᱱ ᱵᱟ? ᱵᱷᱟᱹᱜᱤ ᱟᱨᱦᱚᱸ ᱫᱟᱜ ᱠᱚᱨᱮ ᱵᱟᱹᱵᱤᱱ ᱪᱟᱹᱰᱩ ᱞᱮᱱᱟ, ᱵᱟᱠᱷᱟᱡ ᱱᱮᱛᱮ ᱫᱚ ᱵᱤᱱ ᱜᱚᱡ ᱠᱚᱜᱼᱟ ᱦᱩᱱᱟᱹᱝ᱾ ᱦᱮᱸ ᱜᱚ, ᱦᱮᱸ᱾ ᱱᱚᱰᱮ ᱧᱩᱱᱩᱢ ᱠᱚᱜᱼᱟ ᱡᱩᱫᱤ ᱵᱟᱢ ᱚᱣᱟᱨ ᱨᱟᱠᱟᱵ ᱵᱟᱝ ᱠᱮᱭᱟ? ᱚᱣᱟᱨ ᱨᱟᱠᱟᱵ ᱜᱮ ᱢᱟ, ᱟᱫᱚᱧ ᱥᱮᱴᱮᱨ ᱠᱚᱜᱼᱟ ᱛᱚᱵᱮᱧ ᱚᱣᱟᱨ ᱨᱟᱠᱟᱵ ᱜᱮ ᱯᱟᱞᱮ᱾ ᱤᱧ ᱦᱤᱡᱩᱜ ᱛᱮ ᱟᱢᱟᱜ ᱰᱮᱰ ᱵᱚᱰᱤᱧ ᱧᱟᱢ ᱠᱮᱭᱟ᱾ ᱴᱷᱤᱠ ᱵᱟᱹᱱᱩᱜ ᱠᱷᱟᱱ᱾ ᱢᱚᱨᱚᱢ ᱠᱚᱜᱼᱟ᱾ ᱦᱳᱭ, ᱚᱱᱟ ᱡᱟᱹᱥᱛᱤ ᱟᱞᱚᱢ ᱯᱷᱩᱴᱟᱹᱱᱤᱭᱟ᱾ ᱦᱳᱭ, ᱦᱳᱭ, ᱚᱱᱠᱟ ᱫᱚ ᱵᱟᱝᱟ᱾ ᱟᱪᱪᱷᱟ, ᱩᱱᱤᱭᱟᱜ ᱠᱟᱛᱷᱟ ᱪᱷᱟᱲᱟ ᱫᱚ ᱟᱞᱟᱝ ᱫᱚ ᱪᱚᱞᱚ ᱞᱟᱝ᱾ ᱪᱟᱞᱟᱜ ᱟᱞᱟᱝ᱾ ᱩᱱᱤ ᱫᱚ ᱪᱚᱞᱚ ᱛᱚᱵᱮ᱾ ᱪᱮᱫ ᱠᱚᱪᱚ ᱞᱟᱹᱭᱮᱫ ᱛᱟᱦᱮᱸ᱾ ᱦᱤᱡᱩᱜ ᱢᱮ᱾ ᱵᱟᱹᱧ ᱟᱲᱟᱜ ᱮ ᱛᱤᱧᱟ, ᱤᱧᱤᱡ ᱠᱟᱱᱟᱭ᱾ ᱵᱟᱝᱟ, ᱤᱧ ᱟᱞᱟᱝ ᱞᱟᱝ ᱪᱟᱞᱟᱜᱼᱟ᱾ ᱦᱟᱯᱮ᱾ ᱟᱹᱞᱤᱧ ᱞᱤᱧ ᱪᱟᱞᱟᱜᱼᱟ᱾ ᱦᱟᱯᱮ, ᱚᱱᱠᱟ ᱫᱚ, ᱦᱟᱯᱮ, ᱤᱧ ᱜᱮ ᱦᱟᱸᱜ ᱵᱤᱱ ᱪᱟᱹᱰᱩᱭᱤᱧᱟ ᱦᱟᱸᱜ, ᱦᱟᱯᱮ᱾ ᱤᱧ ᱵᱤᱱ ᱪᱟᱹᱰᱩᱭᱤᱧᱟ, ᱦᱟᱯᱮ, ᱦᱟᱯᱮ, ᱛᱷᱤᱨᱚᱜ ᱵᱤᱱ, ᱦᱟᱯᱮ᱾ ᱤᱧ ᱜᱮᱵᱤᱱ ᱪᱟᱹᱰᱩ, ᱤᱧ ᱵᱤᱱ ᱜᱚᱡᱤᱧ ᱞᱟᱹᱜᱤᱫᱼᱟ ᱥᱮ ᱪᱮᱫ ᱵᱤᱱ ᱵᱩᱫᱷᱤ ᱠᱟᱜᱼᱟ? ᱵᱟᱝᱟ᱾ ᱟᱫᱚ ᱫᱟᱜ ᱥᱩᱨ ᱨᱮ ᱦᱮᱱᱟᱜ ᱵᱤᱱ ᱜᱚᱦᱚᱲᱤᱧᱟ, ᱤᱧ ᱱᱚᱰᱮᱧ ᱪᱟᱹᱰᱩᱜ ᱠᱷᱟᱱ ᱫᱚ ᱥᱤᱫᱩᱵ ᱛᱤᱧ ᱪᱟᱞᱟᱜᱼᱟ, ᱯᱩᱨᱟᱹᱧ ᱜᱚᱡ ᱩᱛᱟᱹᱨᱚᱜᱼᱟ᱾ ᱤᱧ ᱫᱚ ᱵᱟᱹᱧ ᱵᱟᱰᱟᱭᱟ, ᱟᱢ ᱫᱚ ᱤᱧᱤᱡ ᱠᱟᱱᱟᱢ᱾ ᱢᱤᱫᱴᱟᱝ ᱵᱚᱱ ᱠᱟᱹᱢᱤᱭᱟ, ᱢᱤᱫᱴᱟᱝ ᱵᱚᱱ ᱠᱟᱹᱢᱤᱭᱟ᱾ ᱟᱪᱪᱷᱟ, ᱟᱹᱰᱤ ᱴᱮᱱᱥᱚᱱ ᱨᱮ ᱢᱮᱱᱟᱜ ᱵᱤᱱᱟ᱾ ᱦᱳᱭ ᱥᱮ? ᱪᱚᱞᱚ, ᱚᱱᱛᱮ ᱠᱟᱹᱴᱤᱡ ᱫᱚᱠᱟᱱ ᱥᱮᱱ ᱵᱚᱱ ᱪᱟᱞᱟᱜᱼᱟ᱾ ᱡᱟᱦᱟᱱᱟᱜ ᱜᱮᱵᱚᱱ ᱧᱟᱢᱟ, ᱚᱱᱟ ᱠᱚ ᱠᱟᱹᱴᱤᱡ ᱴᱷᱚᱱᱰᱟ ᱠᱚᱵᱚᱱ ᱧᱩ ᱧᱚᱜᱟ᱾ ᱠᱟᱹᱴᱤᱡ ᱪᱮᱫ ᱠᱚ ᱚᱱᱟ ᱫᱚᱠᱟᱱ ᱫᱷᱟᱨᱮ ᱠᱚᱨᱮ, ᱪᱮᱫ ᱫᱚᱠᱟᱱ ᱠᱚᱨᱮ ᱪᱮᱫ ᱠᱚ ᱧᱟᱢᱚᱜᱼᱟ ᱡᱚᱢ ᱡᱤᱱᱤᱥ ᱠᱚ, ᱠᱟᱹᱴᱤᱡ ᱵᱚᱱ ᱡᱚᱢ ᱵᱟᱲᱟ ᱞᱮᱜᱮ᱾ ᱛᱟᱨᱯᱚᱨᱮ ᱫᱩᱲᱩᱵ ᱡᱤᱨᱟᱹᱜ ᱟᱵᱚᱱ ᱱᱟᱥᱮᱱᱟᱜ, ᱵᱩᱡᱷᱟᱹᱣ? ᱵᱚᱦᱚᱜ ᱠᱚ ᱚᱱᱟ ᱞᱚᱞᱚ ᱠᱷᱚᱡ ᱠᱟᱹᱴᱤᱡ ᱨᱮᱭᱟᱲ ᱧᱚᱜᱚᱜᱼᱟ᱾ ᱤᱱᱟᱹ ᱯᱚᱨᱮ ᱵᱷᱟᱹᱜᱤ ᱴᱷᱤᱠ ᱫᱩᱲᱩᱵ ᱠᱟᱛᱮᱫ ᱵᱚᱱ ᱨᱚᱯᱚᱲᱟ, ᱤᱧ ᱚᱠᱚᱭᱤᱡ ᱠᱟᱹᱱᱟᱹᱧ, ᱚᱠᱚᱭᱤᱡ ᱵᱟᱝᱟ, ᱚᱱᱟ ᱵᱚᱱ ᱨᱚᱯᱚᱲᱟ᱾ ᱦᱩᱭᱱᱟ ᱥᱮ? ᱥᱟᱹᱨᱤ ᱥᱟᱹᱨᱤ᱾ ᱦᱚᱸ, ᱥᱟᱹᱨᱤ, ᱥᱟᱹᱨᱤ᱾ ᱥᱟᱹᱨᱤ, ᱥᱟᱹᱨᱤ, ᱥᱟᱹᱨᱤ᱾ ᱵᱟᱝᱟ, ᱤᱧᱤᱡ ᱢᱮᱱᱛᱮ ᱦᱚᱸ, ᱥᱟᱹᱨᱤ, ᱪᱚᱞᱚ ᱢᱟᱲᱟᱝ ᱠᱟᱹᱴᱤᱡ ᱵᱚᱱ ᱡᱚᱢ ᱧᱚᱜ ᱞᱮᱜᱮ᱾ ᱪᱚᱞᱚ ᱛᱚ᱾ ᱪᱚᱞᱚ᱾ ᱪᱚᱞᱚ, ᱪᱚᱞᱚ ᱛᱚᱵᱮ᱾ ᱭᱟ, ᱱᱚᱣᱟ ᱫᱚᱠᱟᱱ ᱥᱮᱴᱮᱨ ᱮᱱᱟ, ᱱᱚᱣᱟ ᱫᱚᱠᱟᱱ ᱥᱮᱴᱮᱨ ᱮᱱᱟ, ᱱᱚᱰᱮ ᱜᱮᱵᱚᱱ ᱦᱟᱛᱟᱣ᱾ ᱡᱟᱹᱥᱛᱤ ᱥᱟᱺᱜᱤᱧ ᱫᱚ ᱵᱟᱵᱚᱱ ᱥᱮᱱᱚᱜᱼᱟ᱾ ᱵᱩᱡᱷᱟᱹᱣ? ᱫᱚᱠᱟᱱ ᱨᱮ᱾ ᱱᱚᱣᱟ ᱪᱮᱫ, ᱱᱚᱣᱟ ᱫᱚ ᱫᱚᱠᱟᱱ ᱞᱮᱠᱟ ᱫᱚ ᱵᱟᱹᱵᱤᱱ ᱧᱮᱞᱟ, ᱱᱚᱣᱟ ᱫᱚ ᱪᱮᱫ? ᱜᱩᱯᱪᱩᱯ ᱞᱤᱧ ᱡᱚᱢᱟ᱾ ᱜᱩᱯᱪᱩᱯ ᱫᱚᱠᱟᱱ ᱵᱟᱞᱟ ᱵᱟᱠᱚ ᱦᱮᱡ ᱟᱠᱟᱱᱟ ᱥᱮ? ᱠᱟᱛᱷᱟ ᱵᱟᱹᱵᱤᱱ ᱵᱩᱡᱷᱟᱹᱣ᱾ ᱜᱚᱴᱟ ᱦᱚᱨ ᱦᱚᱨ ᱛᱮᱵᱚᱱ ᱦᱮᱡ ᱮᱱᱟ᱾ ᱧᱮᱞ ᱞᱮᱜᱼᱟ ᱵᱤᱱ ᱫᱚᱠᱟᱱ ᱦᱮᱱᱟᱜ? ᱵᱟᱝᱟ, ᱛᱚᱵᱮ ᱟᱹᱞᱤᱧ ᱪᱟᱣᱢᱤᱱ ᱞᱤᱧ ᱡᱚᱢᱟ᱾ ᱪᱟᱣᱢᱤᱱ ᱫᱚᱠᱟᱱ ᱱᱤᱭᱟᱹ ᱥᱮᱛᱟᱜ ᱠᱷᱚᱱ ᱫᱚ ᱚᱠᱚᱭ ᱵᱮᱱᱟᱣ ᱟᱢᱟᱭ? ᱫᱤᱱᱟᱹᱢ ᱩᱛᱟᱹᱨ᱾ ᱱᱚᱰᱮ ᱫᱚ ᱪᱷᱟᱠᱟᱣ ᱞᱟᱹᱰᱩ᱾ ᱪᱷᱟᱠᱟᱣ ᱞᱟᱹᱰᱩ ᱫᱚ ᱵᱟᱹᱱᱩᱜ ᱨᱮᱦᱚᱸ, ᱟᱠᱟ ᱟᱠᱟᱱ ᱫᱚ ᱱᱩᱱᱟᱹᱜ ᱰᱷᱮᱨ ᱵᱟᱹᱵᱤᱱ ᱧᱮᱞ ᱧᱟᱢᱟ᱾ ᱴᱷᱤᱠ ᱜᱮᱭᱟ ᱛᱚᱵᱮ᱾ ᱦᱟᱯᱮ᱾ ᱵᱚᱭᱦᱟ, ᱫᱮᱥᱮ, ᱫᱮᱥᱮ, ᱦᱤᱡᱩᱜ ᱵᱤᱱ ᱥᱮ᱾ ᱦᱟᱯᱮ᱾ ᱪᱟᱞ ᱦᱟᱹᱛᱩ, ᱟᱢ ᱫᱚ ᱫᱚᱠᱟᱱ ᱵᱟᱞᱟ ᱟᱹᱣᱨᱤ ᱠᱚ ᱚᱰᱚᱠᱚᱜᱼᱟ, ᱟᱢ ᱫᱚ ᱟᱢ ᱜᱮ ᱦᱟᱛᱟᱣ ᱢᱮ᱾ ᱤᱧ ᱫᱚ ᱱᱚᱣᱟᱧ ᱦᱟᱛᱟᱣᱟ᱾ ᱦᱟᱯᱮ ᱥᱮ᱾ ᱟᱢ ᱫᱚ ᱫᱚᱠᱟᱱ ᱵᱟᱞᱟ ᱟᱹᱣᱨᱤ ᱠᱚ ᱚᱰᱚᱠᱚᱜᱼᱟ, ᱟᱢ ᱫᱚ ᱟᱹᱣᱨᱤ ᱠᱷᱚᱡ ᱜᱮ ᱟᱢ ᱜᱮ ᱦᱟᱛᱟᱣ ᱥᱟᱱᱟᱭᱮᱫ ᱢᱮᱭᱟ᱾ ᱟᱫᱚ ᱪᱮᱫ ᱵᱤᱱ ᱠᱤᱨᱤᱧ ᱟᱹᱞᱤᱧᱟ ᱠᱤᱨᱤᱧ ᱢᱟ ᱛᱟᱦᱚᱞᱮ? ᱤᱧᱤᱧ ᱠᱤᱨᱤᱧ ᱟᱹᱵᱤᱱᱟ, ᱛᱤᱱᱟᱹᱜ ᱵᱤᱱ ᱦᱟᱛᱟᱣᱟ, ᱛᱤᱱᱟᱹᱜ ᱵᱟᱝᱟ ᱤᱧᱤᱧ ᱵᱟᱲᱟᱭᱟ᱾ ᱯᱩᱭᱥᱟᱹ ᱢᱟ ᱦᱟᱸᱜ ᱤᱧᱤᱧ ᱮᱢᱚᱜᱼᱟ, ᱟᱹᱵᱤᱱ ᱫᱚ ᱪᱮᱫᱟᱜ ᱵᱤᱱ ᱦᱟᱛᱟᱣ ᱡᱚᱝ? ᱟᱪᱪᱷᱟ ᱵᱚᱭᱦᱟ, ᱦᱤᱡᱩᱜ ᱵᱤᱱ ᱥᱮ᱾ ᱡᱚᱢᱟᱜ ᱟᱹᱞᱤᱧ ᱞᱤᱧ ᱡᱚᱢᱟ ᱥᱮ? ᱦᱤᱡᱩᱜ, ᱦᱤᱡᱩᱜ ᱵᱤᱱ, ᱦᱟᱯᱮ᱾ ᱱᱩᱭ ᱫᱚᱠᱟᱱ ᱵᱟᱞᱟ ᱵᱚᱱ ᱠᱩᱞᱤᱭᱮᱭᱟ᱾ ᱟᱪᱪᱷᱟ, ᱱᱚᱣᱟ ᱠᱚ ᱛᱤᱱᱟᱹᱜ ᱠᱟᱛᱮ? 5 ᱴᱟᱠᱟ ᱠᱟᱛᱮ ᱵᱟᱝ? ᱟᱨ ᱱᱚᱛᱮᱱᱟᱜ ᱱᱚᱣᱟ ᱠᱚ ᱛᱤᱱᱟᱹᱜ ᱠᱟᱛᱮ? ᱱᱚᱣᱟ ᱠᱚᱦᱚᱸ 5 ᱴᱟᱠᱟ᱾ ᱟᱪᱪᱷᱟ, ᱱᱚᱣᱟ ᱡᱟᱨ ᱠᱚᱨᱮᱱᱟᱜ ᱫᱚ ᱛᱤᱱᱟᱹᱜ ᱠᱟᱛᱮ? ᱟᱪᱪᱷᱟ, ᱢᱤᱫᱴᱮᱱ ᱱᱚᱣᱟ ᱪᱚᱠᱞᱮᱴ ᱵᱟᱝ? ᱟᱨ ᱱᱟᱜᱼᱟᱭ ᱱᱚᱣᱟ ᱠᱟᱹᱴᱷᱤ ᱞᱟᱹᱰᱩ ᱫᱚ? ᱟᱨ ᱱᱟᱜᱼᱟᱭ ᱜᱩᱞ ᱜᱩᱞᱟᱜ ᱱᱚᱜᱼᱚᱭ ᱱᱚᱣᱟ ᱪᱮᱫ ᱢᱟᱞᱯᱟ ᱠᱚ ᱥᱮ ᱪᱮᱫ ᱠᱚ? ᱱᱚᱣᱟ 5 ᱴᱟᱠᱟ ᱵᱟᱝ? 5 ᱴᱟᱠᱟ᱾ ᱪᱮᱫ ᱵᱤᱱ ᱡᱚᱢᱟ ᱢᱟᱥᱮ? ᱟᱹᱞᱤᱧ ᱠᱚ ᱵᱟᱹᱞᱤᱧ ᱡᱚᱢᱟ ᱱᱚᱰᱮ ᱫᱚ᱾ ᱵᱟᱹᱵᱤᱱ ᱡᱚᱢᱟ? ᱵᱟᱝ᱾ ᱵᱟᱝ, ᱦᱟᱛᱟᱣ ᱦᱩᱭᱩᱜᱼᱟ, ᱦᱟᱛᱟᱣ᱾ ᱵᱟᱝ᱾ ᱫᱚᱠᱟᱱ ᱵᱟᱞᱟ ᱟᱨ ᱮᱴᱟᱜ ᱫᱚᱠᱟᱱ ᱠᱚ ᱵᱟᱹᱱᱩᱜᱼᱟ᱾ ᱟᱹᱞᱤᱧ ᱡᱩᱫᱤ ᱱᱚᱰᱮ ᱠᱷᱚᱱ ᱞᱟᱹᱰᱩ ᱞᱤᱧ ᱦᱟᱛᱟᱭᱟ, ᱦᱮᱸ᱾ ᱛᱚᱵᱮ ᱤᱧ ᱠᱩᱨᱠᱩᱨᱮ ᱞᱤᱧ ᱥᱟᱱᱟᱧᱟ᱾ ᱦᱟᱯᱮ, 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 ᱩᱱ ᱥᱟᱺᱜᱤᱧ ᱫᱚ ᱵᱟᱝᱟ, ᱤᱧ ᱮᱢᱟᱵᱤᱱ ᱠᱟᱱᱟ, ᱟᱞᱚᱵᱤᱱ ᱟᱹᱲᱤᱥᱚᱜᱼᱟ, ᱦᱮᱸ? ᱟᱪᱪᱷᱟ, ᱵᱟᱨᱭᱟ ᱱᱚᱰᱮ ᱠᱷᱚᱱ ᱪᱤᱨᱟᱹᱭ ᱛᱟᱵᱚᱱ ᱢᱮ᱾ ᱦᱳᱭ᱾ ᱵᱟᱨᱭᱟ ᱜᱮ? ᱦᱟᱯᱮ, ᱵᱟᱹᱧ ᱫᱮᱠᱷᱟᱣ ᱵᱤᱱ ᱠᱟᱱᱟ᱾ ᱪᱮᱫ ᱵᱤᱱ ᱡᱚᱢᱟ, ᱪᱮᱫ ᱵᱟᱝᱟ, ᱤᱧᱤᱧ ᱵᱟᱲᱟᱭᱟ᱾ ᱯᱩᱭᱥᱟᱹ ᱤᱧᱤᱧ ᱮᱢᱟ, ᱟᱹᱵᱤᱱ ᱵᱤᱱ ᱛᱚᱞ ᱦᱚᱪᱚᱧ ᱞᱟᱹᱜᱤᱫᱼᱟ᱾ ᱦᱟᱯᱮ, ᱱᱚᱣᱟᱧ ᱠᱮᱪᱟᱜ ᱟᱹᱵᱤᱱ ᱠᱟᱱᱟ, ᱦᱮᱸ? ᱱᱚᱜᱼᱚᱭ ᱟᱢ ᱢᱤᱫᱴᱟᱝ ᱮᱢ ᱥᱟᱵ ᱠᱮᱫ᱾ ᱥᱟᱵ ᱢᱮ, ᱟᱨᱦᱚᱸᱧ ᱮᱢᱟ᱾ ᱤᱧ ᱵᱟᱹᱧ ᱦᱟᱛᱟᱭᱟ᱾ ᱟᱨᱦᱚᱸᱧ ᱠᱤᱨᱤᱧ ᱟᱢᱟ, ᱟᱢ ᱚᱱᱟ ᱫᱚ ᱟᱢᱮᱢ ᱠᱤᱨᱤᱧ ᱠᱟᱣᱫᱮ ᱯᱟᱨᱟ ᱩᱱᱤ᱾ ᱩᱱᱤ ᱵᱟ, ᱩᱱᱤᱭᱟᱜ ᱫᱚ ᱵᱟᱢ ᱡᱚᱢᱟ ᱛᱚᱵᱮ᱾ ᱵᱟᱹᱧ ᱡᱚᱢᱟ ᱩᱱᱤᱭᱟᱜ᱾ ᱥᱟᱵ ᱢᱮ, ᱚᱱᱟ ᱵᱟᱱᱟᱨ ᱥᱟᱵ ᱢᱮ᱾ ᱟᱪᱪᱷᱟ ᱵᱚᱭᱦᱟ, ᱱᱚᱜᱼᱚᱭ ᱱᱚᱣᱟ ᱢᱟᱥᱮ, ᱱᱚᱣᱟ ᱪᱤᱨᱟᱹᱭ ᱛᱟᱞᱟᱝ ᱢᱮ᱾ ᱱᱚᱣᱟ ᱥᱮ ᱱᱚᱣᱟ? ᱦᱮᱸ, ᱱᱚᱣᱟ ᱪᱤᱨᱟᱹᱭ ᱢᱮ᱾ ᱦᱳᱭ᱾ ᱵᱟᱨᱭᱟ ᱜᱮ᱾ ᱤᱧ᱾ ᱦᱟᱯᱮ ᱥᱮ᱾ ᱦᱳᱭ, ᱵᱟᱨᱭᱟ᱾ ᱟᱪᱪᱷᱟ, ᱱᱮ ᱱᱚᱣᱟ ᱥᱟᱵ ᱢᱮ, ᱦᱮᱸ? ᱦᱳᱭ᱾ ᱦᱩᱭ ᱟᱠᱟᱱᱟ, ᱦᱩᱭᱱᱟ ᱥᱮ? ᱦᱩᱭᱱᱟ ᱥᱮ ᱵᱟᱝ? ᱵᱟᱨᱭᱟ ᱜᱮ᱾ ᱦᱟᱯᱮ, ᱟᱨᱦᱚᱸ ᱵᱚᱱ ᱡᱚᱢᱟ, ᱦᱟᱯᱮ, ᱯᱩᱭᱥᱟᱹ ᱵᱚᱱ ᱮᱢᱟᱭ ᱜᱮ ᱱᱩᱭ ᱢᱟ᱾ ᱟᱪᱪᱷᱟ, ᱛᱤᱱᱟᱹᱜ ᱦᱩᱭᱱᱟ? 20 ᱴᱟᱠᱟ ᱵᱟᱝ? ᱯᱩᱭᱥᱟᱹ ᱢᱟᱲᱟᱝ ᱵᱚᱱ ᱯᱮᱢᱮᱱᱴ ᱞᱮᱜᱮ, ᱛᱟᱨᱯᱚᱨᱮ ᱛᱟᱭᱚᱢ ᱵᱤᱫᱟᱹᱞ ᱵᱚᱱ ᱨᱚᱯᱚᱲᱟ᱾ ᱚᱱᱟ ᱥᱟᱰᱮ ᱠᱟᱱ ᱯᱩᱭᱥᱟᱹ ᱦᱩᱭᱱᱟ ᱥᱮ? ᱛᱤᱧᱟ, ᱵᱟᱝ ᱥᱟᱰᱮ ᱠᱟᱱᱟ᱾ ᱟᱪᱪᱷᱟ, ᱦᱟᱯᱮ᱾ ᱟᱞᱚ ᱥᱟᱰᱮ ᱠᱟᱱᱟ᱾ ᱱᱚᱣᱟ ᱡᱚᱢ ᱦᱩᱭ ᱞᱮᱵᱤᱱ, ᱛᱟᱨᱯᱚᱨᱮ ᱵᱚᱱ ᱨᱚᱯᱚᱲᱟ᱾ ᱡᱟᱦᱟᱸ ᱠᱟᱛᱷᱟᱧ ᱞᱟᱹᱭ ᱠᱟᱣᱟᱫ ᱵᱤᱱᱟ, ᱫᱩᱲᱩᱵ ᱠᱟᱛᱮᱫ ᱵᱚᱱ ᱨᱚᱯᱚᱲᱟ᱾ ᱤᱱᱟᱹ ᱯᱚᱨᱮ ᱡᱩᱫᱤ ᱨᱮᱸᱜᱮᱡ ᱵᱤᱱᱟ, ᱟᱨᱦᱚᱸ ᱦᱟᱸᱜ ᱵᱤᱱ ᱡᱚᱢᱟ᱾ ᱦᱩᱭᱱᱟ ᱥᱮ? ᱟᱪᱪᱷᱟ, ᱱᱤᱛᱚᱜ ᱫᱚ ᱵᱩᱡᱷᱟᱹᱣ, ᱱᱤᱛᱚᱜ ᱫᱚ ᱱᱚᱣᱟ ᱠᱚ ᱡᱚᱢ ᱵᱟᱲᱟᱭ ᱵᱤᱱ, ᱦᱮᱸ? ᱡᱚᱢ ᱵᱟᱲᱟ ᱠᱟᱛᱮᱫ ᱟᱵᱚ ᱫᱩᱲᱩᱵ ᱠᱟᱛᱮᱫ ᱵᱚᱱ ᱨᱚᱯᱚᱲ ᱧᱚᱜᱚᱜᱼᱟ, ᱦᱮᱸ? ᱤᱱᱟᱹ ᱯᱚᱨᱮ ᱛᱟᱭᱚᱢ ᱵᱤᱫᱟᱹᱞ ᱡᱩᱫᱤ ᱨᱮᱸᱜᱮᱡ ᱵᱤᱱ ᱠᱷᱟᱱ ᱟᱨᱦᱚᱸ ᱦᱟᱸᱜ ᱤᱧ ᱠᱤᱨᱤᱧ ᱟᱹᱵᱤᱱᱟ᱾ ᱥᱟᱹᱨᱤ? ᱟᱨᱦᱚᱸ ᱠᱤᱨᱤᱧ ᱟᱹᱞᱤᱧᱟ? ᱯᱩᱨᱟᱹ, ᱯᱩᱨᱟᱹ ᱥᱟᱹᱨᱤᱧ ᱞᱟᱹᱭᱮᱫᱼᱟ᱾ ᱪᱮᱫ ᱵᱤᱱ ᱞᱟᱹᱭᱮᱫᱼᱟ? ᱦᱚᱸ᱾ ᱫᱩᱲᱩᱵ ᱠᱟᱛᱮ ᱵᱤᱱ ᱡᱚᱢ ᱧᱚᱜᱟ? ᱦᱳᱭ᱾ ᱟᱪᱪᱷᱟ, ᱫᱩᱲᱩᱵ ᱠᱟᱛᱮ ᱡᱩᱫᱤ ᱵᱤᱱ ᱡᱚᱢᱟ, ᱟᱪᱪᱷᱟ, ᱡᱟᱭᱜᱟ ᱢᱟ ᱱᱚᱰᱮ, ᱱᱚᱜᱼᱚᱭ ᱱᱚᱛᱮ ᱨᱮ ᱡᱟᱭᱜᱟ ᱢᱮᱱᱟᱜᱼᱟ, ᱱᱚᱜᱼᱚᱭ ᱱᱚᱛᱮ ᱦᱤᱡᱩᱜ ᱯᱮ᱾ ᱦᱩᱭᱱᱟ? ᱫᱮᱞᱟ, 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 ᱫᱮᱞᱟ᱾ ᱫᱮ, ᱤᱧ ᱫᱮ᱾ ᱵᱟᱹᱧ ᱫᱩᱲᱩᱵᱼᱟ ᱩᱱᱤ ᱥᱩᱨ ᱨᱮ᱾ ᱪᱚᱞᱚ, ᱦᱟᱱᱟ ᱯᱟᱥᱴᱟ ᱨᱮ ᱢᱤᱫ ᱦᱚᱲ ᱫᱩᱲᱩᱵ ᱵᱤᱱ, ᱱᱚᱣᱟ ᱯᱟᱥᱴᱟ ᱨᱮ ᱢᱤᱫ ᱦᱚᱲ᱾ ᱫᱮᱞᱟ, ᱫᱮᱞᱟ, ᱫᱮᱞᱟ᱾ ᱱᱚᱛᱮ ᱨᱮ ᱢᱤᱫ ᱦᱚᱲ ᱫᱩᱲᱩᱵ, ᱦᱟᱯᱮ, ᱦᱟᱯᱮ᱾ ᱟᱨ ᱢᱤᱫᱴᱮᱡ ᱡᱤᱱᱤᱥ ᱤᱧ ᱧᱮᱞ ᱧᱟᱢ ᱠᱟᱜᱼᱟ᱾ ᱱᱚᱜᱼᱚᱭ ᱱᱚᱰᱮ ᱢᱤᱫ ᱦᱚᱲ ᱫᱩᱲᱩᱵ ᱵᱤᱱ, ᱦᱮᱸ? ᱱᱚᱰᱮ ᱢᱤᱫ ᱦᱚᱲ ᱫᱩᱲᱩᱵ ᱵᱤᱱ᱾ ᱟᱢ ᱫᱚ ᱚᱸᱰᱮ ᱫᱩᱲᱩᱵ ᱢᱮ᱾ ᱤᱧ ᱱᱚᱰᱮ? ᱦᱳᱭ, ᱟᱢ ᱚᱸᱰᱮ ᱫᱩᱲᱩᱵ ᱢᱮ᱾ ᱟᱢ ᱱᱚᱰᱮ ᱫᱩᱲᱩᱵ ᱢᱮ᱾ ᱫᱩᱲᱩᱵ ᱢᱮ, ᱦᱮᱸ? ᱟᱢ ᱫᱚ ᱱᱚᱛᱮ ᱥᱟᱢᱟᱝ ᱢᱮ᱾ ᱱᱚᱛᱮ ᱥᱟᱢᱟᱝ ᱢᱮ᱾ ᱱᱚᱛᱮ, ᱱᱚᱛᱮ, ᱚᱱᱛᱮ ᱫᱚ ᱵᱟᱝ, ᱚᱱᱛᱮ ᱫᱚ ᱵᱟᱝ, ᱱᱚᱛᱮ᱾ ᱱᱚᱛᱮ, ᱱᱚᱛᱮ, ᱱᱚᱛᱮ ᱟᱨᱦᱚᱸ ᱟᱹᱪᱩᱨᱚᱜ ᱢᱮ, ᱦᱳᱭ᱾ ᱢᱟ, ᱦᱮᱸ? ᱦᱩᱭᱱᱟ? ᱤᱧ ᱱᱚᱛᱮ ᱨᱤᱧ ᱟᱹᱪᱩᱨ ᱵᱟᱲᱟᱜ ᱠᱟᱱᱟ, ᱦᱮᱸ? ᱟᱹᱵᱤᱱ ᱡᱚᱢ ᱦᱩᱭ ᱵᱤᱱ, ᱟᱨᱦᱚᱸ ᱤᱧ ᱠᱤᱨᱤᱧ ᱟᱹᱵᱤᱱᱟ᱾ ᱟᱹᱵᱤᱱ ᱡᱚᱢ ᱦᱩᱭ ᱞᱮᱠᱷᱟᱱ ᱵᱚᱱ ᱨᱚᱯᱚᱲᱟ, ᱦᱩᱭᱱᱟ? ᱴᱷᱤᱠ ᱜᱮᱭᱟ, ᱦᱮᱸ? ᱥᱟᱞᱟ, ᱱᱚᱸᱰᱮ ᱫᱚ ᱟᱫᱚ ᱵᱟᱹᱧ ᱛᱟᱦᱮᱱᱟ᱾ ᱡᱟᱦᱟᱸ ᱞᱮᱠᱟ ᱨᱮᱜᱮ ᱱᱚᱣᱟ ᱡᱟᱭᱜᱟ ᱵᱟᱹᱜᱤ ᱠᱟᱛᱮ ᱤᱧ ᱪᱟᱞᱟᱣ ᱦᱩᱭᱟᱹᱧᱟ᱾ ᱟᱨ ᱵᱟᱝᱠᱷᱟᱱ ᱫᱚ, ᱭᱟ, ᱱᱩᱠᱤᱱ ᱢᱟ ᱡᱟᱦᱟᱸ ᱞᱮᱠᱟ ᱠᱤᱱ ᱡᱚᱢᱮᱜᱼᱟ ᱥᱮ, ᱱᱚᱸᱰᱮ ᱫᱚᱠᱟᱱ ᱨᱮ ᱯᱩᱨᱟᱹ ᱠᱤᱱ ᱫᱷᱟᱹᱨᱛᱤ ᱦᱚᱪᱚᱧᱟ ᱦᱟᱸᱜ᱾ ᱡᱟᱦᱟᱸ ᱛᱤᱱᱟᱹᱜ ᱯᱩᱭᱥᱟᱹᱧ ᱟᱹᱜᱩ ᱞᱮᱜᱼᱟ, ᱭᱟ, ᱡᱷᱚᱛᱚ ᱠᱤᱱ ᱠᱚᱭ ᱪᱟᱵᱟᱧ ᱠᱟᱱᱟ᱾ ᱟᱨᱦᱚᱸ ᱠᱤᱱ ᱞᱟᱹᱭᱮᱜᱼᱟ, ᱟᱨᱦᱚᱸ ᱦᱟᱱᱟ ᱞᱤᱧ ᱡᱚᱢᱟ, ᱱᱟᱣᱟ ᱞᱤᱧ ᱡᱚᱢᱟ᱾ ᱥᱟᱞᱟ, ᱚᱠᱚᱭ ᱥᱮ? ᱚᱠᱚᱭ ᱦᱚᱸ ᱵᱟᱠᱚ ᱦᱤᱡᱩᱜ ᱠᱟᱱᱟ, ᱵᱟᱠᱷᱟᱡ ᱡᱟᱦᱟᱸᱭ ᱠᱚ ᱥᱟᱞᱟᱜ ᱜᱤᱧ ᱩᱴᱷᱟᱹᱣᱼᱟ᱾ ᱱᱚᱣᱟ ᱡᱟᱭᱜᱟ ᱱᱤᱦᱟᱹᱛᱤ ᱵᱟᱹᱜᱤ ᱦᱩᱭᱩᱜᱼᱟ᱾ ᱥᱮ ᱚᱠᱚᱭ ᱦᱚᱸ ᱵᱟᱹᱧ ᱧᱮᱞ ᱧᱟᱢᱮᱫ ᱠᱚᱫᱚ, ᱭᱟ, ᱵᱚᱥ ᱠᱚᱭ ᱛᱤᱸᱜᱩ ᱞᱮᱠᱷᱟᱱ ᱫᱚ ᱵᱚᱥ ᱠᱚ ᱛᱟᱦᱮᱱᱟ᱾ ᱭᱟ, ᱚᱠᱚᱭ ᱪᱚᱝ ᱦᱤᱡᱩᱜ ᱠᱟᱱᱟᱭ ᱢᱤᱫᱴᱮᱱ ᱵᱮᱲᱟ᱾ ᱭᱟ, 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 ᱛᱤᱸᱜᱩᱭ ᱢᱮ, ᱛᱤᱸᱜᱩᱭ ᱢᱮ, ᱛᱤᱸᱜᱩᱭ ᱢᱮ, ᱦᱟᱯᱮ, ᱦᱟᱯᱮ, ᱛᱤᱸᱜᱩᱭ ᱢᱮ, ᱦᱟᱯᱮ, ᱛᱤᱸᱜᱩᱭ᱾ ᱭᱟ, ᱪᱚᱞᱚ ᱞᱟ, ᱪᱚᱞᱚ ᱞᱟ, ᱪᱚᱞᱚ ᱞᱟ᱾ ᱮ, ᱵᱟᱭ, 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 ᱵᱟᱭ᱾ ᱮᱭᱟ, ᱱᱩᱭ ᱫᱚ ᱠᱷᱟᱹᱞᱤ ᱠᱷᱟᱹᱞᱤ ᱜᱮ ᱫᱩᱞᱟᱹᱲᱮᱫ ᱞᱟᱝ ᱛᱟᱦᱮᱱᱟ᱾ ᱵᱩᱨᱤ ᱞᱮᱠᱟ ᱠᱚᱸᱫᱟᱣ ᱜᱤᱰᱤ ᱠᱟᱜ ᱞᱟᱝ ᱛᱟᱦᱮᱸ ᱵᱟᱪᱮ᱾ ᱦᱮᱸ, ᱢᱟᱥᱮ, ᱟᱡ ᱠᱷᱟᱹᱛᱤᱨ ᱛᱮ ᱛᱮᱦᱮᱧ ᱫᱚᱞᱟᱝ ᱛᱟᱯᱟᱢ ᱜᱚᱡ ᱩᱛᱟᱹᱨ ᱠᱚᱣᱟ᱾ ᱛᱤᱱᱟᱹᱜ ᱞᱟᱝ ᱠᱷᱟᱹᱯᱟᱹᱨᱤᱭᱮᱱᱟ ᱢᱟᱥᱮ? ᱦᱮᱸ? ᱱᱟ ᱦᱳᱭ, ᱱᱩᱭ ᱫᱚ ᱛᱚᱵᱮ ᱠᱷᱟᱹᱞᱤ ᱠᱷᱟᱹᱞᱤ ᱜᱮ ᱟᱞᱟᱝ ᱫᱚ ᱫᱩᱞᱟᱹᱲᱮᱫ ᱞᱟᱝ ᱛᱟᱦᱮᱸ᱾ ᱩᱱᱤ ᱦᱮᱨᱮᱞ ᱦᱮᱡ ᱦᱚᱪᱚᱣᱟᱭ ᱢᱮ, ᱮᱢ ᱠᱟᱜ ᱠᱟᱱ ᱛᱟᱭᱟᱞᱟᱝ᱾ ᱦᱳᱭ᱾ ᱮᱱᱟ ᱱᱩᱭ ᱦᱚᱸ ᱟᱨᱦᱚᱸ ᱦᱤᱡᱩᱜ ᱟᱭ ᱛᱚ ᱟᱨ ᱞᱟᱝ ᱧᱟᱢᱮᱭᱟ ᱛᱚ ᱞᱟᱝ ᱮᱢᱟᱭᱟ᱾ ᱛᱤᱱᱟᱹᱜ ᱞᱟᱝ ᱠᱷᱟᱹᱯᱟᱹᱨᱤᱭᱮᱱᱟ ᱢᱟᱥᱮ? ᱦᱳᱭ ᱫᱚ ᱱᱟ ᱢᱟᱥᱮ, ᱛᱤᱱᱟᱹᱜ ᱞᱟᱝ ᱛᱟᱯᱟᱢ ᱟᱠᱟᱱᱟ ᱢᱟᱥᱮ? ᱦᱳᱭ ᱱᱟ᱾ ᱩᱱᱤ ᱠᱚᱲᱟ ᱠᱷᱟᱹᱛᱤᱨ ᱛᱮ᱾ ᱩᱱᱤ ᱢᱤᱫᱴᱟᱝ ᱠᱚᱲᱟ ᱠᱷᱟᱹᱛᱤᱨ ᱛᱮ᱾ ᱦᱳᱭ ᱱᱟ᱾ ᱫᱤᱥᱚᱢ ᱨᱮ ᱩᱱᱟᱹᱜ ᱠᱚᱲᱟ ᱛᱟᱦᱮᱱ ᱛᱩᱞᱩᱡ ᱩᱱᱤ ᱠᱚᱲᱟ ᱠᱷᱟᱹᱛᱤᱨ ᱛᱮ᱾ ᱦᱮᱡ ᱦᱚᱪᱚᱣᱟᱭ ᱢᱮ ᱩᱱᱤ ᱫᱚ, ᱛᱮᱦᱮᱧ ᱫᱚ ᱵᱮᱥ ᱴᱷᱤᱠᱮ ᱠᱟᱱᱟ ᱞᱟᱝ ᱦᱟᱸᱜ᱾ ᱡᱩᱫᱤ ᱡᱟᱦᱟᱸ ᱛᱤᱥ ᱞᱟᱝ ᱧᱟᱢᱮᱭᱟ ᱥᱮ, ᱥᱤᱢ ᱞᱮᱠᱟ ᱞᱟᱝ ᱯᱮᱴᱮᱨ ᱜᱚᱡᱮᱭᱟ᱾ ᱪᱚᱞᱚ ᱱᱟ, ᱟᱞᱟᱝ ᱫᱚ ᱚᱲᱟᱜ ᱞᱟᱝ ᱪᱟᱞᱟᱜᱼᱟ᱾ ᱪᱚᱞᱚ᱾ ᱪᱚᱞᱚ ᱱᱟ᱾ ᱛᱤᱸᱜᱩᱭ ᱛᱟᱞᱟᱝ ᱢᱮ, ᱛᱤᱸᱜᱩᱭ ᱛᱟᱞᱟᱝ ᱢᱮ, ᱛᱤᱸᱜᱩᱭ ᱛᱟᱞᱟᱝ ᱢᱮ, ᱛᱤᱸᱜᱩ ᱠᱮᱜᱼᱟᱢ? ᱦᱮᱸ᱾ ᱛᱤᱸᱜᱩ ᱠᱮᱜᱼᱟᱹᱧ᱾ ᱦᱟᱯᱮ, ᱠᱟᱹᱴᱤᱡ ᱞᱟᱝ ᱡᱤᱨᱟᱹᱣ ᱧᱚᱜ ᱞᱮᱱ ᱜᱮ, ᱛᱤᱸᱜᱩᱱ᱾ ᱦᱳᱭ᱾ ᱛᱤᱸᱜᱩᱭ ᱛᱟᱞᱟᱝ ᱢᱮ᱾ ᱦᱳᱭ᱾ ᱵᱟᱹᱲᱤᱡ ᱠᱚᱥᱴᱚ ᱛᱮᱞᱟᱝ ᱯᱩᱪᱩᱡ ᱮᱱᱟ᱾ ᱚᱸᱰᱮ ᱚᱠᱟ ᱪᱮᱫ ᱥᱤᱪᱩᱭᱮᱥᱚᱱ ᱦᱩᱭ ᱞᱮᱱᱟ ᱵᱟᱲᱟᱭᱟ? ᱭᱟ, ᱪᱮᱫ? ᱤᱧ ᱢᱟ ᱜᱟᱹᱰᱭᱟᱹ ᱴᱷᱮᱱ ᱟᱢ ᱢᱟ ᱜᱟᱹᱰᱭᱟᱹ ᱴᱷᱮᱱᱮᱢ ᱵᱟᱹᱜᱤ ᱦᱚᱴᱚ ᱟᱹᱫᱤᱧ ᱛᱟᱦᱮᱸᱫ᱾ ᱦᱳᱭ᱾ ᱦᱩᱭ ᱱᱟ ᱥᱮ? ᱦᱳᱭ᱾ ᱤᱱᱟᱹ ᱯᱚᱨᱮ ᱟᱢ ᱚᱠᱟ ᱥᱮᱱᱮᱢ ᱪᱟᱞᱟᱣᱮᱱᱟ, ᱤᱧ ᱦᱚᱸ ᱵᱟᱹᱧ ᱵᱟᱰᱟᱭᱟ᱾ ᱦᱚᱸ᱾ ᱦᱮᱸ? ᱦᱚᱸ᱾ ᱦᱮᱸ, ᱩᱱᱠᱤᱱ ᱠᱩᱲᱤ ᱵᱟᱝᱟ ᱥᱮ? ᱦᱳᱭ᱾ ᱩᱱᱠᱤᱱ ᱠᱤᱱ ᱢᱤᱛᱟᱹᱧ ᱠᱟᱱᱟ, ᱤᱧ ᱜᱤᱧ ᱢᱮᱛᱟ ᱠᱤᱱ ᱠᱟᱱᱟ ᱡᱟᱦᱟᱱᱟᱜ ᱜᱮᱵᱚᱱ ᱡᱚᱢ ᱧᱚᱜᱟ᱾ ᱦᱚᱸ᱾ ᱟᱨ ᱡᱚᱢ ᱢᱟᱧ ᱤᱫᱤ ᱠᱮᱫ ᱠᱤᱱ᱾ ᱦᱚᱸ, ᱪᱮᱫ ᱮᱢ ᱡᱚᱢ ᱦᱚᱪᱚ ᱠᱮᱫ ᱠᱤᱱᱟ? ᱚᱱᱟ ᱪᱮᱫ ᱠᱩᱨᱠᱩᱨᱤ ᱠᱚ ᱪᱮᱫ ᱠᱚᱧ ᱠᱤᱨᱤᱧᱟᱫ ᱠᱤᱱᱟ᱾ ᱦᱚᱸ᱾ ᱭᱟ, ᱱᱩᱠᱤᱱ ᱢᱟ ᱦᱟᱱᱟ ᱢᱤᱫ ᱫᱷᱟᱣ, ᱱᱟᱣᱟ ᱢᱤᱫ ᱫᱷᱟᱣ ᱠᱤᱱ ᱵᱟᱪᱷᱟᱣᱮᱜᱼᱟ᱾ ᱦᱚᱸ᱾ ᱭᱟ, ᱡᱟᱦᱟᱸ ᱞᱮᱠᱟ ᱠᱤᱱ ᱥᱟᱵᱮᱜᱼᱟ ᱥᱮ ᱚᱱᱟ ᱫᱚᱠᱟᱱ ᱨᱮᱱᱟᱜ ᱡᱤᱱᱤᱥ᱾ ᱦᱚᱸ᱾ ᱭᱟ, ᱡᱮᱢᱚᱱ ᱛᱮᱦᱮᱧ ᱜᱮ ᱤᱧ ᱫᱚ 1000 ᱜᱟᱱᱤᱧ ᱵᱤᱞ ᱠᱮᱭᱟ᱾ ᱭᱟ, ᱯᱩᱭᱥᱟᱹ ᱢᱟ 100 ᱴᱟᱠᱟ ᱜᱟᱱ ᱜᱮ ᱢᱮᱱᱟᱜᱼᱟ᱾ ᱢᱟᱱᱮ ᱜᱷᱟᱹᱴᱤ ᱪᱮᱛᱟᱱ ᱦᱟᱹᱲᱩ ᱞᱮᱠᱟ ᱦᱟᱱᱟ ᱠᱤᱱ ᱨᱟᱪᱟᱜᱮᱜᱼᱟ, ᱱᱚᱣᱟ ᱠᱤᱱ ᱨᱟᱪᱟᱜᱮᱜᱼᱟ ᱵᱟ? ᱢᱟᱱᱮ ᱡᱟᱦᱟᱸ ᱢᱩᱥᱠᱤᱞ ᱛᱮ ᱚᱸᱰᱮ ᱠᱷᱚᱱ ᱯᱩᱪᱩᱡ ᱦᱮᱡ ᱦᱩᱭᱱᱟ, ᱦᱚᱸ᱾ ᱛᱮᱦᱮᱧ ᱫᱚᱧ ᱵᱷᱟᱹᱵᱤ ᱞᱮᱜᱼᱟ ᱤᱧ ᱫᱚᱠᱤᱱ ᱛᱚᱞ ᱦᱚᱪᱚ ᱠᱤᱧᱟ ᱦᱩᱱᱟᱹᱝ᱾ ᱢᱟᱱᱮ ᱚᱱᱮ ᱫᱚᱠᱟᱱ ᱵᱟᱞᱟ, ᱦᱚᱸ, ᱦᱚᱸ᱾ ᱭᱟ, ᱚᱱᱠᱟᱢ ᱡᱚᱢ ᱠᱷᱟᱱ ᱫᱚ ᱵᱟᱭ ᱛᱚᱞ ᱢᱮᱭᱟ᱾ ᱚᱱᱟ ᱢᱟ ᱠᱟᱛᱷᱟ ᱜᱮ, ᱟᱨ ᱯᱩᱭᱥᱟᱹ ᱠᱚᱢᱟ ᱯᱟᱞᱮ ᱩᱱᱟᱹᱜ ᱢᱟ ᱵᱟᱝ ᱛᱟᱦᱮᱸ ᱠᱟᱱᱟ᱾ ᱟᱫᱚ ᱵᱟᱝ ᱛᱟᱦᱮᱸ ᱠᱟᱱᱟ᱾ ᱮᱠᱪᱩᱭᱮᱞᱤ ᱠᱟᱛᱷᱟ ᱫᱚ ᱵᱩᱡᱷᱟᱹᱣ᱾ ᱦᱚᱸ᱾ ᱢᱟᱱᱮ ᱱᱚᱣᱟ ᱰᱚᱵᱚᱞ ᱥᱤᱢ ᱤᱯᱷᱮᱠᱴ ᱫᱚ ᱟᱹᱰᱤ ᱢᱩᱥᱠᱤᱞ ᱜᱮᱭᱟ᱾ ᱟᱹᱰᱤ ᱢᱩᱥᱠᱤᱞ ᱜᱮᱭᱟ᱾ ᱦᱳᱭ᱾ ᱢᱟᱱᱮᱢ ᱵᱩᱡᱷᱟᱹᱣ ᱞᱮᱜᱼᱟ ᱥᱮ ᱵᱟᱝ? ᱭᱟ, ᱵᱟᱹᱧ ᱵᱩᱡᱷᱟᱹᱣ ᱞᱮᱜᱼᱟ᱾ ᱵᱟᱢ ᱵᱩᱡᱷᱟᱹᱣ ᱞᱮᱜᱼᱟ? ᱩᱱᱫᱤᱱ ᱢᱟ ᱰᱚᱵᱚᱞ ᱥᱤᱢ ᱦᱚᱸ ᱢᱤᱫᱴᱟᱝ ᱢᱳᱵᱟᱭᱤᱞ ᱨᱮ ᱛᱟᱦᱮᱸ ᱠᱟᱱᱟ᱾ ᱦᱳᱭ, ᱚᱱᱟᱧ ᱵᱩᱡᱷᱟᱹᱣᱟᱢ ᱠᱟᱱᱟ᱾ ᱦᱚᱸ᱾ ᱚᱱᱟᱧ ᱵᱩᱡᱷᱟᱹᱣᱟᱢ ᱠᱟᱱᱟ᱾ ᱦᱚᱸ᱾ ᱱᱚᱣᱟ ᱦᱩᱭᱩᱜ ᱠᱟᱱᱟ ᱢᱤᱫᱴᱟᱝ ᱢᱳᱵᱟᱭᱤᱞ᱾ ᱦᱳᱭ᱾ ᱦᱮᱸ? ᱦᱮᱸ᱾ ᱟᱪᱪᱷᱟ, ᱱᱚᱣᱟ ᱥᱢᱟᱨᱴᱯᱷᱳᱱ ᱨᱮ ᱵᱟᱨᱭᱟ ᱥᱤᱢ ᱢᱤᱫ ᱫᱷᱟᱣ ᱨᱮ ᱥᱟᱢᱵᱟᱣ ᱜᱟᱱᱚᱜᱼᱟ ᱥᱮ ᱵᱟᱝ? ᱜᱟᱱᱚᱜᱼᱟ᱾ ᱜᱟᱱᱚᱜ ᱜᱮᱭᱟ᱾ ᱜᱟᱱᱚᱜ ᱜᱮᱭᱟ᱾ ᱟᱢ ᱡᱩᱫᱤ ᱵᱟᱱᱟᱨ ᱨᱮᱜᱮ 4G network ᱮᱢ ᱪᱟᱹᱞᱩᱭᱟ, ᱦᱮᱸ᱾ ᱵᱟᱝ ᱪᱟᱹᱞᱩᱜᱼᱟ᱾ ᱵᱟᱝ ᱪᱟᱹᱞᱩᱜᱼᱟ᱾ ᱢᱤᱫᱴᱟᱝ ᱫᱚ ᱪᱟᱹᱞᱩᱜᱼᱟ᱾ ᱚᱦᱚ, ᱡᱟᱦᱟᱸ ᱜᱮ ᱢᱤᱫᱴᱟᱝ ᱡᱟᱦᱟᱸ ᱜᱮ ᱪᱟᱹᱞᱩᱜᱼᱟ᱾ ᱢᱤᱫᱴᱟᱝ ᱜᱮ᱾ ᱟᱨ ᱡᱩᱫᱤ ᱵᱟᱱᱟᱨ ᱪᱟᱹᱞᱩᱜᱼᱟ, ᱱᱮᱴᱣᱟᱨᱠ ᱜᱮ ᱵᱟᱭ ᱧᱟᱢᱟᱭ᱾ ᱟᱪᱪᱷᱟ, ᱟᱪᱪᱷᱟ᱾ ᱵᱩᱡᱷᱟᱹᱣ ᱥᱮ? ᱦᱮᱸ, ᱦᱮᱸ᱾ ᱚᱱᱟ ᱠᱷᱟᱹᱛᱤᱨ ᱰᱚᱵᱚᱞ ᱥᱤᱢ ᱤᱯᱷᱮᱠᱴ ᱫᱚ ᱵᱚᱲᱚ ᱢᱩᱥᱠᱤᱞ ᱜᱮᱭᱟ᱾ ᱤᱧᱤᱧ ᱚᱱᱠᱟ ᱞᱮᱱᱟ᱾ ᱚᱸᱰᱮ ᱫᱚ ᱤᱧ ᱫᱚᱧ ᱚᱱᱠᱟ ᱞᱮᱱᱟ, ᱵᱟᱨᱭᱟ ᱠᱩᱲᱤ᱾ ᱦᱳᱭ᱾ ᱭᱟ, ᱥᱟᱸᱜᱟᱛ ᱠᱩᱲᱤ ᱠᱤᱱ ᱦᱩᱭᱩᱜᱼᱟ, ᱦᱟᱹᱱᱤ ᱦᱚᱸ ᱱᱟᱥᱮᱱᱟᱜ ᱤᱧ ᱨᱚᱯᱚᱲ ᱞᱮᱫᱮᱭᱟ, ᱱᱟᱹᱭ ᱦᱚᱸ ᱱᱟᱥᱮᱱᱟᱜ ᱨᱚᱯᱚᱲ᱾ ᱦᱳᱭ᱾ ᱡᱮ ᱩᱱᱠᱤᱱ ᱩᱱᱟᱹᱜ ᱠᱤᱱ ᱥᱤᱨᱤᱭᱟᱥ ᱟᱠᱟᱱᱟ, ᱦᱚᱸ᱾ ᱚᱱᱟ ᱫᱚ ᱢᱟᱞᱩᱢ ᱜᱮ ᱵᱟᱹᱱᱩᱜ᱾ ᱟᱢ ᱫᱚ ᱵᱟᱢ ᱢᱟᱞᱩᱢ ᱠᱟᱣᱱᱟ᱾ ᱵᱟᱹᱧ ᱢᱟᱞᱩᱢ ᱠᱟᱣᱱᱟ, ᱚᱱᱮ ᱜᱟᱹᱰᱭᱟᱹ ᱜᱷᱟᱴ ᱨᱮ ᱵᱷᱟᱹᱜᱤᱧ ᱪᱟᱞᱟᱣᱮᱱ ᱛᱮ, ᱟᱨ ᱵᱟᱝᱠᱷᱟᱱ ᱫᱚ ᱚᱠᱚᱭ ᱪᱚᱠᱤᱱ ᱚᱛᱟ ᱩᱱᱩᱢ ᱦᱚᱪᱚ ᱠᱚᱣᱟ, ᱜᱚᱡ ᱠᱚᱣᱟ ᱠᱤᱱ᱾ ᱭᱟ, ᱜᱩᱡᱩᱜ ᱚᱠᱛᱚ ᱨᱮ ᱡᱩᱫᱤ ᱤᱧᱟᱹᱜ ᱧᱩᱛᱩᱢ ᱠᱚᱠᱤᱱ ᱞᱟᱹᱭ ᱠᱮᱭᱟ, ᱴᱷᱤᱠ ᱯᱩᱞᱤᱥ ᱤᱧ ᱠᱚ ᱤᱫᱤ ᱠᱤᱧᱟ, ᱯᱩᱨᱟᱹ ᱠᱚ ᱯᱟᱹᱥᱤ ᱩᱛᱟᱹᱨ ᱠᱤᱧᱟ᱾ ᱟᱨ ᱟᱢ ᱢᱟᱢ ᱵᱟᱰᱟᱭ ᱜᱮᱭᱟ ᱱᱟᱨᱤ ᱠᱮᱥ ᱚᱠᱟ ᱞᱮᱠᱟ᱾ ᱯᱩᱨᱟᱹ ᱟᱹᱰᱤ ᱠᱷᱟᱛᱟᱨᱱᱟᱠ ᱠᱮᱥ, ᱵᱩᱡᱷᱟᱹᱣ? ᱦᱚᱸ᱾ ᱚᱱᱟ ᱠᱷᱟᱹᱛᱤᱨ ᱚᱸᱰᱮᱧ ᱡᱚᱢ ᱦᱚᱪᱚᱭᱮᱫ ᱠᱤᱱ ᱛᱟᱦᱮᱸᱫ ᱫᱚ, ᱤᱧ ᱫᱚ ᱠᱷᱟᱹᱞᱤᱧ ᱠᱚᱭᱚᱜ ᱵᱟᱲᱟᱭᱮᱫ ᱢᱮᱭᱟ, ᱛᱤᱱᱨᱮᱢ ᱦᱤᱡᱩᱜᱼᱟ, ᱦᱚᱲ ᱠᱚᱧ ᱧᱮᱞᱮᱫ ᱠᱚᱣᱟ, ᱚᱠᱚᱭᱟᱜ ᱜᱟᱹᱰᱤ ᱛᱮ ᱫᱚᱱ ᱫᱮᱡ ᱠᱟᱛᱮ ᱤᱧ ᱫᱟᱹᱲ ᱡᱚᱝᱟ᱾ ᱫᱟᱹᱲ ᱡᱚᱝᱟ᱾ ᱵᱷᱟᱹᱜᱤ ᱟᱢᱮᱢ ᱥᱮᱴᱮᱨ ᱮᱱᱟ, ᱟᱨ ᱵᱟᱝᱠᱷᱟᱱ ᱫᱚ ᱡᱟᱦᱟᱸᱧ ᱦᱚᱭᱨᱟᱱ ᱠᱚᱜᱼᱟ ᱛᱮᱦᱮᱧ᱾ ᱵᱟᱹᱴᱤ ᱠᱚᱠᱚ ᱜᱟᱥᱟᱣ ᱦᱚᱪᱚ ᱠᱮᱢᱟ ᱵᱟᱹᱴᱤ ᱚᱱᱟ ᱠᱚᱠᱚ ᱫᱚᱠᱟᱱ ᱨᱮ᱾ ᱜᱟᱥᱟᱣ ᱦᱚᱪᱚ ᱠᱤᱧᱟ ᱯᱩᱨᱟᱹ᱾ ᱢᱟᱱᱮ ᱚᱱᱟ ᱫᱚᱠᱟᱱ ᱨᱮ ᱦᱳᱭ᱾ ᱯᱩᱭᱥᱟᱹ ᱵᱟᱹᱱᱩᱜ ᱠᱷᱟᱱ ᱫᱚ ᱪᱤᱠᱟᱹ, ᱪᱮᱫ ᱠᱚ ᱢᱮᱛᱟᱢᱟ? ᱚᱱᱟ ᱢᱟ ᱠᱟᱛᱷᱟ ᱜᱮ᱾ ᱵᱟᱹᱴᱤ ᱜᱟᱥᱟᱣ ᱢᱮ᱾ ᱵᱟᱹᱴᱤ ᱜᱟᱥᱟᱣ ᱢᱮ᱾ ᱠᱟᱹᱢᱤ ᱠᱟᱛᱮ ᱨᱮᱦᱚᱸ ᱦᱟᱞᱟᱭ ᱢᱮ᱾ ᱠᱟᱹᱢᱤ ᱠᱟᱛᱮ ᱨᱮᱦᱚᱸ ᱦᱟᱞᱟᱭ ᱢᱮ᱾ ᱥᱟᱹᱨᱤᱜᱮ ᱱᱤᱛ ᱚᱠᱟ ᱚᱲᱟᱜ ᱠᱤᱱ ᱨᱩᱣᱟᱹᱲ ᱮᱱᱟ ᱯᱟᱞᱮ ᱵᱟ? ᱡᱟᱭᱦᱳᱠ, ᱤᱧ ᱢᱟᱧ ᱯᱩᱪᱩᱭ ᱮᱱᱟ᱾ ᱟᱢ ᱢᱟᱢ ᱯᱩᱪᱩᱭ ᱮᱱᱟ᱾ ᱢᱤᱫᱴᱟᱝ ᱡᱤᱱᱤᱥ ᱤᱧ ᱴᱷᱤᱠᱟᱹ ᱠᱮᱜᱼᱟ, ᱱᱚᱜᱼᱚ ᱱᱟ ᱰᱚᱵᱚᱞ ᱥᱤᱢ ᱚᱠᱟ ᱡᱮ ᱠᱟᱛᱷᱟ ᱞᱟᱝ ᱨᱚᱯᱚᱲ ᱠᱟᱱ ᱫᱚ, ᱦᱳᱭ, ᱦᱳᱭ᱾ ᱵᱟᱭ ᱴᱷᱤᱠ ᱠᱟᱱᱟ᱾ ᱵᱟᱨᱭᱟ ᱠᱩᱲᱤ ᱯᱚᱴᱟᱣ ᱫᱮᱭᱟ ᱵᱟᱭ ᱴᱷᱤᱠ᱾ ᱵᱟᱭ ᱴᱷᱤᱠ ᱠᱟᱱᱟ᱾ ᱱᱚᱜᱼᱚ ᱱᱚᱝᱠᱟ ᱠᱚ ᱛᱟᱯᱟᱢᱟ ᱴᱟᱴᱠᱟ ᱜᱮ᱾ ᱵᱮᱥ ᱜᱮᱠᱚ ᱨᱚᱯᱚᱲᱟ, ᱴᱷᱤᱠ ᱜᱮᱭᱟ᱾ ᱭᱟ, ᱜᱩᱡᱩᱜ ᱫᱷᱟᱹᱵᱤᱡ ᱠᱚ ᱨᱚᱯᱚᱲ ᱠᱷᱟᱱ ᱜᱮ ᱢᱩᱥᱠᱤᱞ᱾ ᱚᱱᱟ ᱜᱮᱛᱚ ᱥᱤᱨᱤᱭᱟᱥ ᱠᱟᱛᱷᱟ ᱢᱟ᱾ ᱦᱳᱭ, ᱚᱱᱟ ᱥᱤᱨᱤᱭᱟᱥ ᱠᱷᱟᱱ ᱜᱮ ᱟᱹᱰᱤ ᱢᱩᱥᱠᱤᱞ᱾ ᱚᱱᱟ ᱠᱷᱟᱹᱛᱤᱨ ᱰᱚᱵᱚᱞ, ᱱᱚᱣᱟ ᱫᱚ ᱢᱤᱫᱴᱮᱱ ᱢᱳᱵᱟᱭᱤᱞ ᱨᱮ ᱵᱟᱨᱭᱟ ᱥᱤᱢ, ᱵᱟᱨᱭᱟ 4G ᱥᱤᱢ ᱥᱟᱢᱵᱟᱣ ᱦᱚᱸ ᱡᱟᱦᱟᱸ ᱞᱮᱠᱟ ᱚᱥᱩᱵᱤᱫᱷᱟ, ᱦᱚᱸ᱾ ᱥᱮ ᱚᱱᱟ ᱵᱟᱨᱭᱟ ᱠᱩᱲᱤ ᱯᱚᱴᱟᱣ ᱦᱚᱸ ᱢᱩᱥᱠᱤᱞ ᱜᱮ᱾ ᱚᱱᱠᱟ ᱜᱮ ᱢᱩᱥᱠᱤᱞᱟ᱾ ᱴᱷᱤᱠ, ᱥᱟᱹᱨᱤ ᱜᱮ ᱛᱟᱞᱟᱝ᱾ ᱦᱚᱸ᱾ ᱱᱚᱜᱼᱚᱭ ᱡᱮ ᱰᱚᱵᱚᱞ ᱥᱤᱢ, ᱚᱠᱟ ᱡᱮ ᱦᱟᱸᱜ ᱰᱚᱵᱚᱞ ᱥᱤᱢ ᱤᱯᱷᱮᱠᱴ, ᱱᱚᱣᱟ ᱵᱟᱨᱭᱟ ᱠᱩᱲᱤ ᱫᱩᱞᱟᱹᱲ, ᱯᱚᱴᱟᱣ, ᱦᱳᱭ, ᱦᱚᱸ᱾ ᱱᱚᱣᱟ ᱫᱚ ᱵᱟᱭ ᱴᱷᱤᱠ ᱠᱟᱱᱟ᱾ ᱱᱚᱜᱼᱚᱭ ᱱᱚᱝᱠᱟ ᱡᱩᱫᱤ ᱴᱟᱴᱠᱟ ᱜᱮ ᱜᱷᱚᱴᱚᱱᱟ ᱠᱚ ᱦᱩᱭᱩᱜᱼᱟ, ᱡᱟᱦᱟᱱᱟᱜ ᱜᱷᱚᱴᱚᱱᱟ ᱠᱚ ᱜᱷᱚᱴᱟᱜ ᱠᱷᱟᱱ ᱫᱚ ᱟᱯᱱᱟᱨ ᱜᱮ ᱯᱩᱨᱟᱹᱢ ᱯᱷᱚᱥᱟᱜᱼᱟ᱾ ᱚᱱᱟ ᱢᱟ ᱠᱟᱛᱷᱟ ᱜᱮ᱾ ᱟᱢ ᱯᱟᱞᱮ ᱚᱱᱠᱟᱢ ᱠᱟᱹᱢᱤ ᱵᱟᱲᱟᱭᱟ? ᱵᱟᱝᱟ ᱛᱟᱞᱟᱝ, ᱤᱧ ᱚᱱᱠᱟ ᱵᱟᱹᱧ ᱵᱟᱢ ᱠᱟᱹᱢᱤᱭᱟ ᱛᱚ? ᱵᱟᱝᱟ, ᱵᱟᱝᱟ᱾ ᱱᱚᱣᱟ ᱫᱚ ᱮᱠᱪᱩᱭᱮᱞᱤ ᱵᱟᱭ ᱴᱷᱤᱠ ᱠᱟᱱᱟ᱾ ᱟᱨ ᱟᱢ ᱦᱚᱸ ᱟᱞᱚᱢ ᱠᱟᱹᱢᱤᱭ ᱛᱟᱞᱟᱝ᱾ ᱦᱳᱭ ᱛᱟᱞᱟᱝ, ᱤᱧ ᱦᱚᱸ ᱵᱟᱹᱧ ᱠᱟᱹᱢᱤᱭᱟ ᱟᱫᱚ ᱱᱚᱝᱠᱟ᱾ ᱴᱷᱤᱠ᱾ ᱡᱮ ᱟᱢ ᱯᱩᱪᱩᱡ ᱢᱟᱢ ᱯᱩᱪᱩᱡ ᱮᱱᱟ, ᱟᱫᱚ ᱟᱢ ᱦᱚᱸ ᱟᱨ ᱫᱚᱥᱨᱟ ᱫᱚ ᱟᱞᱚᱢ ᱠᱟᱹᱢᱤᱭᱟ ᱱᱚᱝᱠᱟ ᱫᱚ᱾ ᱵᱟᱝᱟ, ᱤᱧ ᱦᱚᱸ ᱟᱫᱚ ᱵᱟᱹᱧ ᱠᱟᱹᱢᱤᱭᱟ᱾ ᱦᱳᱭ᱾ ᱦᱳᱭ᱾ ᱪᱚᱞᱚ ᱛᱚᱵᱮ᱾ ᱟᱪᱪᱷᱟ, ᱴᱷᱤᱠ ᱜᱮᱭᱟ, ᱪᱚᱞᱚ᱾ ᱚᱲᱟᱜ ᱞᱟᱝ ᱩᱴᱷᱟᱹᱜᱼᱟ᱾ ᱚᱲᱟᱜ ᱞᱟᱝ ᱥᱮᱴᱮᱨ ᱞᱮᱱ ᱜᱮ᱾